ᱦᱮᱞᱳ᱾ ᱦᱚᱸ ᱜᱚᱝᱠᱮ, ᱢᱟ ᱡᱚᱦᱟᱨ ᱜᱮ᱾ ᱦᱮᱸ, ᱡᱚᱦᱟᱨ ᱜᱮ᱾ ᱦᱳᱭ, ᱵᱤᱡᱤ ᱜᱮᱭᱟᱢ ᱥᱮ ᱪᱮᱫ? ᱦᱮᱸ, ᱛᱩᱯᱩᱱᱤᱧ ᱪᱟᱞᱟᱣ ᱞᱮᱱᱟ, ᱵᱚᱨᱚ ᱯᱟᱛᱟ ᱧᱮᱞᱤᱧ ᱪᱟᱞᱟᱣ ᱞᱮᱱᱟ ᱥᱮ᱾ ᱚ, ᱟᱪᱪᱷᱟ, ᱟᱪᱪᱷᱟ᱾ ᱦᱳᱭ, ᱟᱫᱚ ᱚᱱᱟ ᱵᱷᱤᱰᱤᱭᱳᱥ ᱠᱚ ᱧᱮᱞ ᱦᱩᱭᱮᱱᱟ, ᱡᱟᱦᱟᱸ ᱤᱭᱟᱹᱨᱮᱢ ᱟᱲᱟᱜ ᱟᱠᱟᱫᱟ, ᱟᱨ ᱚᱱᱟ ᱧᱮᱞ ᱠᱟᱛᱮ ᱜᱮ ᱤᱧᱦᱚᱸ ᱠᱟᱹᱴᱤᱡ ᱤᱧ ᱟᱲᱟᱜ ᱵᱟᱲᱟ ᱟᱠᱟᱫᱟ᱾ ᱟᱫᱚ ᱢᱩᱪᱟᱹᱫ ᱦᱟᱹᱵᱤᱡ ᱪᱮᱫ ᱪᱤᱠᱟᱹᱭᱮᱱ ᱛᱮ ᱵᱟᱝ ᱵᱩᱡᱷᱟᱹᱣ ᱞᱮᱱᱟ, ᱩᱱᱤ ᱦᱤᱢᱟᱝᱥᱩ ᱯᱮ ᱤᱫᱤ ᱠᱮᱫᱮᱭᱟ, ᱛᱟᱨᱯᱚᱨᱮ ᱪᱮᱫ ᱪᱤᱠᱟᱹᱭᱮᱱᱟ, ᱚᱱᱛᱮᱱᱟᱜ ᱨᱤᱯᱳᱨᱴ ᱢᱟ ᱵᱟᱭ ᱧᱮᱞᱚᱜ ᱠᱟᱱ ᱫᱚ᱾ ᱟᱫᱚᱧ ᱢᱮᱱᱟ, ᱦᱟᱯᱮ ᱠᱟᱹᱴᱤᱡ ᱜᱚᱝᱠᱮᱧ ᱯᱷᱳᱱᱟᱭ ᱜᱮ, ᱪᱮᱫ ᱪᱤᱠᱟᱹᱭᱮᱱᱟ, ᱢᱩᱪᱟᱹᱫ ᱦᱟᱹᱵᱤᱡ ᱪᱮᱫ ᱠᱚ ᱪᱤᱠᱟᱹ ᱠᱮᱫᱟ᱾ ᱩᱱᱤ ᱫᱚᱞᱮ ᱥᱟᱵ ᱫᱚᱦᱚ ᱠᱮᱫᱮᱭᱟ ᱦᱩᱱᱟᱝ᱾ ᱠᱟᱛᱷᱟ ᱦᱩᱭᱩᱜ ᱠᱟᱱᱟ ᱪᱮᱫ, ᱡᱮ ᱱᱚᱣᱟ ᱯᱚᱨᱚᱵᱽ ᱤᱭᱟᱹ ᱛᱚ, ᱡᱚᱛᱚ ᱵᱷᱤᱲ ᱵᱷᱟᱲᱟᱠ ᱨᱮ ᱢᱮᱱᱟᱜ ᱠᱚᱣᱟ᱾ ᱦᱳᱭ᱾ ᱛᱟᱹᱣ ᱚᱱᱟ ᱯᱟᱢᱯᱞᱮᱴ ᱠᱚ ᱵᱟᱞᱮ ᱯᱨᱚᱪᱟᱨ ᱦᱚᱪᱚ ᱟᱠᱟᱫ ᱠᱚᱣᱟ, ᱤᱱᱟᱹᱜᱮ ᱢᱟᱨᱟᱝ ᱠᱟᱛᱷᱟ᱾ ᱟᱨ ᱢᱟᱱᱮ ᱪᱮᱫ ᱤᱧ ᱞᱟᱹᱭᱟ, ᱥᱟᱵ ᱦᱩᱭ ᱠᱚᱜ ᱜᱮᱭᱟ ᱦᱩᱱᱟᱝ᱾ ᱟᱫᱚ ᱡᱚᱛᱚ ᱚᱱᱟ ᱯᱚᱨᱚᱵᱽ ᱤᱭᱟᱹ ᱦᱚᱛᱮᱡ ᱛᱮ ᱦᱟᱱᱛᱮ ᱵᱷᱤᱲ ᱵᱷᱤᱲ᱾ ᱛᱟᱨᱯᱚᱨᱮ ᱚᱸᱰᱮ ᱢᱮᱱ ᱡᱤᱱᱤᱥ ᱪᱮᱫ ᱠᱟᱱᱟ, ᱦᱚᱲ ᱞᱮ ᱡᱟᱣᱨᱟ ᱠᱚᱜᱼᱟ ᱪᱮᱫ, ᱱᱮᱴ ᱵᱚᱱᱫᱚ ᱛᱟᱦᱮᱸ ᱠᱟᱱᱟ᱾ ᱟᱨ ᱟᱪᱪᱷᱟ, ᱚᱸᱰᱮ ᱫᱚ ᱱᱚᱣᱟ ᱴᱟᱣᱟᱨ ᱫᱚ ᱵᱟᱭ ᱧᱟᱢ ᱛᱟᱦᱮᱱᱟ ᱵᱚᱨᱚ ᱯᱟᱛᱟ ᱨᱮᱫᱚ? ᱵᱟ, ᱴᱟᱣᱟᱨ ᱦᱚᱸ ᱵᱟᱹᱱᱩᱜᱼᱟ, ᱟᱨ ᱱᱚᱣᱟ ᱪᱮᱫ, ᱯᱷᱳᱱ ᱦᱚᱸ ᱵᱟᱝ ᱜᱟᱱᱚᱜ ᱠᱟᱱ ᱛᱟᱦᱮᱸᱫ᱾ ᱚ, ᱟᱪᱪᱷᱟ, ᱟᱪᱪᱷᱟ᱾ ᱯᱷᱳᱱ ᱡᱩᱫᱤ ᱜᱟᱱ ᱠᱚᱜᱼᱟ, ᱡᱚᱛᱚ ᱟᱞᱮ ᱯᱷᱟᱴᱟ ᱠᱚᱲᱟ ᱥᱮ ᱢᱟᱱᱮ ᱱᱚᱣᱟ ᱡᱟᱦᱟᱸᱭ ᱠᱚ ᱟᱞᱮ ᱢᱮᱱᱟᱜ ᱠᱚ ᱛᱟᱞᱮᱭᱟ, ᱥᱟᱹᱨᱤ ᱫᱷᱚᱨᱚᱢ ᱥᱟᱯᱳর্ᱴᱟᱨ ᱠᱚ, ᱦᱳᱭ, ᱦᱳᱭ᱾ ᱡᱚᱛᱚ ᱠᱚ ᱡᱟᱣᱨᱟ ᱠᱚᱜ ᱛᱟᱞᱮᱭᱟ ᱠᱚ, ᱢᱮᱱᱠᱷᱟᱱ ᱚᱱᱮ ᱥᱳᱥᱟᱞ ᱢᱤᱰᱤᱭᱟ ᱨᱮ ᱵᱟᱞᱮ ᱟᱲᱟᱜ ᱫᱟᱲᱮᱭᱟᱫᱟ, ᱯᱷᱳᱱ ᱛᱮ ᱵᱟᱞᱮ ᱡᱳᱜᱟᱡᱳᱜᱽ ᱫᱟᱲᱮᱭᱟᱫᱟ, ᱮᱢᱚᱱ ᱞᱮ ᱦᱩᱭ ᱠᱟᱱᱟ ᱚᱱᱟ ᱴᱷᱮᱱ᱾ ᱟᱪᱪᱷᱟ, ᱟᱫᱚ ᱚᱱᱟᱜᱮ ᱫᱤᱥᱚᱢ ᱦᱚᱲ ᱠᱚ ᱯᱷᱳᱱᱮᱫᱼᱟ, ᱢᱤᱛᱟᱹᱧ ᱠᱟᱱᱟ ᱠᱚ, ᱮᱢᱱᱤ ᱛᱮ ᱠᱚᱱᱴᱟᱠᱴ ᱨᱮ ᱵᱟᱵᱚᱱ ᱧᱟᱢᱮᱭᱟ ᱛᱚ, ᱟᱫᱚ ᱢᱤᱰᱤᱭᱟ ᱠᱟᱱᱟᱢ, ᱟᱢᱜᱮᱢ ᱵᱩᱡᱽ ᱫᱟᱲᱮᱭᱟᱜᱼᱟ ᱪᱮᱫ ᱯᱚᱨᱤᱥᱛᱷᱤᱛᱤ ᱦᱩᱭᱱᱟ, ᱪᱤᱠᱟᱹᱭᱮᱱᱟ, ᱠᱟᱹᱴᱤᱡ ᱠᱩᱞᱤ ᱞᱮᱜᱟᱭ ᱛᱟᱵᱚᱱ ᱢᱮ, ᱟᱨ ᱫᱤᱥᱚᱢ ᱦᱚᱲ ᱠᱚᱦᱚᱸ ᱞᱮ ᱟᱸᱡᱚᱢᱟ ᱪᱮᱫ ᱪᱤᱠᱟᱹ ᱠᱮᱫ ᱠᱚᱣᱟ ᱠᱚ ᱥᱮᱸᱜᱮᱞ ᱚᱵᱷᱤᱡᱟᱱ ᱠᱚ᱾ ᱥᱮᱸᱜᱮᱞ ᱚᱵᱷᱤᱡᱟᱱ ᱟᱞᱮ ᱱᱚᱰᱮ ᱪᱮᱫ ᱞᱮᱠᱟ ᱯᱚᱨᱤᱥᱛᱷᱤᱛᱤ ᱵᱮᱱᱟᱣ ᱮᱱᱛᱮ ᱚᱸᱰᱮ ᱫᱚᱯᱮ ᱱᱚᱝᱠᱟ ᱯᱮ ᱥᱟᱵ ᱥᱟᱯᱟᱵ ᱮᱱᱟ ᱯᱮ? ᱟᱨ ᱢᱩᱪᱟᱹᱫ ᱫᱷᱟᱹᱵᱤᱡ ᱥᱟᱯᱟᱵ ᱫᱚ ᱪᱮᱫ? ᱟᱞᱮᱭᱟᱜ ᱠᱟᱛᱷᱟ ᱠᱟᱱᱟ ᱡᱮ ᱱᱚᱰᱮ ᱥᱟᱹᱨᱤ ᱫᱷᱚᱨᱚᱢ ᱯᱟᱛᱟ ᱦᱩᱭᱩᱜ ᱠᱟᱱᱟ, ᱟᱯᱮ ᱱᱚᱰᱮ ᱦᱮᱡ ᱠᱟᱛᱮ ᱪᱮᱫ ᱯᱮ ᱯᱨᱚᱪᱟᱨᱟ? ᱟᱨ ᱚᱠᱚᱭ ᱯᱟᱨᱢᱤᱥᱚᱱ ᱮᱢᱟᱜ ᱯᱮᱭᱟ ᱱᱚᱰᱮ ᱯᱨᱚᱪᱟᱨ ᱨᱮᱭᱟᱜ? ᱚ, ᱟᱪᱪᱷᱟ, ᱚᱱᱟ ᱫᱚ ᱢᱟᱱᱮ ᱵᱚᱨᱚ ᱯᱟᱛᱟ, ᱯᱟᱨᱢᱤᱥᱚᱱ ᱫᱚ ᱚᱠᱚᱭ ᱮᱢᱟᱜ ᱯᱮᱭᱟ? ᱵᱚᱨᱚ ᱯᱟᱛᱟ ᱥᱮ ᱯᱟᱞᱩᱰᱩ ᱯᱟᱛᱟ ᱠᱚ ᱢᱮᱛᱟᱜᱼᱟ ᱚᱱᱟ ᱫᱚ ᱜᱚᱝᱠᱮ? ᱢᱮᱱ ᱛᱟᱦᱮᱸ ᱠᱟᱱᱟ ᱵᱚᱨᱚ ᱯᱟᱛᱟ ᱧᱩᱛᱩᱢ ᱛᱮ᱾ ᱛᱟᱭᱚᱢ ᱛᱮ 1982-83 ᱥᱟᱞᱮ ᱯᱟᱹᱞᱩ ᱟᱨ ᱱᱩᱠᱩ ᱠᱷᱟᱲᱭᱟ ᱠᱚ ᱛᱟᱯᱟᱢ ᱞᱮᱱᱟ ᱠᱚ᱾ ᱩᱱ ᱥᱚᱢᱚᱭ ᱯᱟᱹᱞᱩ ᱠᱚ ᱜᱚᱡ ᱠᱮᱫᱮᱭᱟ ᱠᱚ᱾ ᱜᱚᱡ ᱠᱮᱫᱮ ᱠᱷᱟᱱ ᱩᱱ ᱥᱚᱢᱚᱭ ᱦᱟᱱᱟ ᱫᱤᱠᱩ ᱟᱹᱛᱩ ᱯᱟᱛᱟ ᱨᱮ ᱛᱟᱦᱮᱸ ᱠᱟᱱ, ᱟᱵᱚᱣᱟᱜ ᱛᱮ ᱡᱮᱠᱳᱱᱳ ᱯᱟᱛᱟ ᱢᱮᱱᱟᱜᱼᱟ, ᱦᱳᱭ, ᱦᱳᱭ᱾ ᱫᱤᱠᱩ ᱠᱚᱣᱟᱜ ᱞᱟᱦᱟᱜ ᱛᱟᱠᱚᱣᱟ, ᱛᱟᱨ ᱛᱟᱭᱚᱢ ᱛᱮ ᱟᱵᱚᱣᱟᱜ ᱥᱟᱱᱛᱟᱲᱟᱜ ᱦᱩᱭᱩᱜ ᱛᱟᱵᱚᱱᱟ᱾ ᱚ, ᱟᱫᱚ ᱯᱟᱞᱚ ᱴᱩᱰᱩᱣᱟᱜ ᱫᱚ ᱢᱟᱱᱮ ᱡᱟᱦᱟᱸ ᱯᱟᱛᱟ ᱠᱟᱱᱟ, ᱚᱱᱟ ᱫᱚ ᱚᱠᱟ ᱦᱤᱥᱟᱹᱵ ᱛᱮ, ᱢᱟᱱᱮ ᱩᱱᱤᱭᱟᱜ ᱵᱷᱟᱸᱰᱟᱱ ᱠᱟᱹᱢᱤ ᱦᱚᱨᱟ ᱩᱭᱦᱟᱹᱨ ᱧᱩᱢ ᱞᱮᱠᱟᱱᱟᱜ ᱯᱟᱛᱟ ᱠᱟᱱᱟ ᱥᱮ ᱪᱮᱫ ᱞᱮᱠᱟᱱᱟᱜ ᱯᱟᱛᱟ? ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱠᱚᱫᱚ ᱡᱮᱠᱳᱱᱳ ᱡᱤᱱᱤᱥ ᱜᱮ ᱥᱩᱫᱷᱩ ᱢᱤᱫᱴᱟᱝ ᱯᱟᱦᱟᱲᱯᱩᱨ ᱨᱮᱭᱟᱜ ᱯᱟᱛᱟ ᱵᱟᱫ ᱠᱟᱛᱮᱫ ᱡᱚᱛᱚ ᱯᱟᱛᱟ ᱨᱮᱜᱮ ᱫᱤᱠᱩ ᱠᱚ ᱩᱯᱚᱞᱚᱠᱠᱷᱮ ᱜᱮ ᱦᱩᱭᱩᱜ ᱛᱟᱠᱚ, ᱦᱩᱭᱩᱜ ᱜᱮ ᱛᱟᱵᱚᱱᱟ ᱟᱵᱚᱣᱟᱜ ᱱᱚᱣᱟ ᱯᱟᱛᱟ ᱠᱚᱫᱚ᱾ ᱵᱟ, ᱦᱚᱸᱜᱼᱚ ᱱᱟ ᱤᱧ ᱮᱠᱷᱚᱱᱳ ᱵᱟᱹᱧ ᱵᱩᱡᱽ ᱫᱟᱲᱮᱭᱟᱜᱼᱟ, ᱡᱮᱦᱮᱛᱩ ᱥᱩᱨ ᱨᱮᱱ ᱠᱟᱱᱟᱢ, ᱠᱟᱹᱴᱤᱡ ᱤᱧ ᱠᱩᱞᱤ ᱡᱚᱝ ᱠᱟᱱᱟ ᱡᱮ ᱵᱳᱨᱳ ᱯᱟᱛᱟ ᱫᱚ ᱚᱠᱟ ᱞᱮᱠᱟᱱ ᱯᱟᱛᱟ ᱠᱟᱱ ᱛᱟᱵᱚᱱᱟ? ᱢᱟᱱᱮ ᱚᱱᱮ ᱯᱟᱞᱩ ᱴᱩᱰᱩ ᱠᱚ ᱜᱚᱡ ᱟᱠᱟᱫᱮᱭᱟ, ᱢᱚᱱᱫᱤᱨ ᱠᱟᱣᱫᱮᱭᱟ ᱠᱚ, ᱱᱚᱣᱟ ᱢᱟᱧ ᱧᱮᱞ ᱟᱠᱟᱫᱼᱟ᱾ ᱟᱫᱚ ᱱᱚᱣᱟ ᱫᱚ ᱢᱟᱱᱮ ᱨᱟᱹᱥᱠᱟᱹ ᱨᱚᱢᱚᱡᱽ ᱞᱮᱠᱟᱱᱟᱜ ᱯᱟᱛᱟ ᱠᱟᱱ ᱛᱟᱵᱚᱱᱟ, ᱫᱤᱥᱚᱢ ᱦᱚᱲ ᱜᱚᱴᱟ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱠᱚ ᱦᱤᱡᱩᱜᱼᱟ᱾ ᱦᱮᱸ, ᱨᱟᱹᱥᱠᱟᱹ ᱨᱚᱢᱚᱡᱽ ᱞᱮᱠᱟᱱᱟᱜ ᱯᱟᱛᱟ ᱠᱟᱱᱟ ᱥᱮ ᱫᱩᱠ ᱫᱤᱱ ᱨᱮᱵᱚᱱ ᱧᱩᱢ ᱦᱟᱞᱟᱝ ᱮᱭᱟ ᱵᱚᱱ ᱯᱟᱞᱩ ᱴᱩᱰᱩ ᱜᱚᱢᱠᱮ? ᱚᱱᱟ ᱯᱟᱞᱩ ᱴᱩᱰᱩ ᱡᱟᱦᱟᱸᱴᱷᱮᱡ ᱢᱩᱴᱷᱟᱹᱱ, ᱚᱸᱰᱮ ᱫᱚ ᱫᱩᱠ ᱞᱮᱠᱟᱱᱟᱜ, ᱟᱨ ᱵᱟᱫ ᱵᱟᱹᱠᱤ ᱢᱮᱱᱟᱜᱼᱟ ᱱᱚᱛᱮ ᱨᱟᱢᱯᱩᱨ ᱨᱮ, ᱚᱱᱟ ᱠᱚᱫᱚ ᱨᱟᱹᱥᱠᱟᱹ ᱨᱮᱭᱟᱜ ᱠᱟᱱ ᱜᱮᱭᱟ ᱚᱱᱟ ᱫᱷᱟᱨᱮ ᱫᱚ᱾ ᱮᱸᱰᱮ ᱜᱮᱠᱚ ᱦᱟᱹᱴᱤᱧ ᱠᱟᱫᱟ ᱠᱚ, ᱯᱮᱭᱟ ᱯᱮᱭᱟ ᱠᱚ ᱦᱟᱹᱴᱤᱧ ᱠᱟᱫᱟ ᱠᱚ᱾ ᱯᱮᱭᱟ ᱢᱚᱫᱽᱫᱷᱮ ᱱᱤᱛᱚᱜ ᱫᱚ ᱵᱟᱨᱭᱟ ᱨᱮᱫᱚ ᱯᱩᱨᱟᱹ ᱡᱳᱨ ᱪᱟᱞᱟᱜ ᱠᱟᱱᱟ᱾ ᱚ, ᱟᱪᱪᱷᱟ, ᱟᱪᱪᱷᱟ᱾ ᱯᱟᱞᱩ ᱴᱩᱰᱩ ᱴᱷᱮᱱ ᱫᱚ ᱫᱚᱠᱟᱱ᱾ ᱞᱟᱦᱟ ᱵᱟᱨ ᱧᱟᱯᱟᱢ ᱦᱩᱭ ᱞᱮᱱᱟ, ᱟᱫᱚ ᱠᱚ ᱢᱮᱱᱫᱟ ᱛᱮᱦᱮᱧ ᱞᱮᱠᱟᱱ ᱫᱤᱱ ᱨᱮᱠᱚ ᱱᱩᱭ ᱠᱚ ᱜᱚᱡ ᱞᱮᱫᱮᱭᱟ, ᱟᱫᱚ ᱦᱮᱸ, ᱦᱮᱸ᱾ ᱜᱷᱟᱴ ᱨᱟᱠᱟᱵ ᱞᱮᱠᱟᱱᱟᱜ ᱠᱟᱹᱢᱤ ᱠᱚ ᱢᱮᱱᱟᱜ ᱛᱟᱞᱮᱭᱟ, ᱵᱟᱦᱟ ᱢᱟᱞᱟ ᱪᱟᱲᱦᱟᱣ ᱠᱚ᱾ ᱟᱨ ᱚᱱᱠᱟ ᱨᱟᱹᱥᱠᱟᱹ ᱯᱷᱩᱨᱛᱤ᱾ ᱟᱨ ᱱᱮᱥ ᱫᱚ ᱚᱠᱟ ᱞᱮᱠᱟ ᱫᱤᱱ? ᱮᱴᱟᱜ ᱵᱚᱪᱷᱚᱨ ᱢᱟ ᱧᱮᱞᱚᱜ ᱜᱮᱭᱟ ᱫᱚᱢᱮ ᱦᱟᱺᱰᱤ ᱯᱟᱹᱣᱨᱟᱹ ᱠᱚᱠᱚ ᱫᱚᱢᱮ ᱠᱚ ᱫᱚᱠᱟᱱ ᱠᱟᱜᱼᱟ᱾ ᱚᱱᱟ ᱠᱤ ᱟᱨ ᱤᱭᱟᱹ ᱟᱴᱚᱠ ᱛᱟᱦᱮᱱᱟ? ᱚ, ᱚᱱᱟ ᱛᱟᱦᱮᱸ ᱠᱟᱱ ᱜᱮᱭᱟ ᱱᱮᱥ ᱦᱚᱸ? ᱦᱮᱸ, ᱚᱱᱟ ᱫᱚ ᱥᱟᱱᱛᱟᱲ ᱯᱟᱛᱟ ᱨᱮᱫᱚ ᱟᱴᱚᱠ ᱵᱟᱝ ᱛᱟᱦᱮᱱᱟ, ᱥᱩᱫᱷᱩ ᱪᱮᱛᱟᱱ ᱪᱮᱛᱟᱱ ᱠᱚ ᱞᱟᱹᱭᱮᱜᱼᱟ ᱠᱚ ᱡᱮ ᱱᱚᱣᱟ ᱫᱚ ᱱᱚᱝᱠᱟ ᱧᱩᱛᱩᱢ ᱛᱮ᱾ ᱟᱨ ᱦᱚᱸᱜᱼᱚ ᱱᱟ ᱵᱟᱹᱧ ᱵᱩᱡᱽ ᱞᱮᱫᱟ, ᱥᱟᱹᱨᱤ ᱫᱷᱚᱨᱚᱢ ᱠᱚᱣᱟᱜ ᱯᱟᱛᱟ ᱠᱟᱱᱟ ᱢᱟᱱᱮ, ᱚᱱᱟ ᱵᱟᱹᱧ ᱵᱩᱡᱽ ᱫᱟᱲᱮᱭᱟᱫᱟ᱾ ᱮᱠᱮᱱ ᱱᱚᱰᱮ ᱥᱟᱹᱨᱤ ᱫᱷᱚᱨᱚᱢ ᱥᱟᱱᱛᱟᱲ ᱠᱚᱣᱟᱜ ᱠᱟᱱᱟ ᱱᱚᱰᱮ ᱫᱚ᱾ ᱚ, ᱥᱟᱹᱨᱤ ᱫᱷᱚᱨᱚᱢ ᱦᱚᱲᱟᱜ ᱜᱮ ᱚᱱᱟ ᱯᱟᱛᱟ ᱫᱚ᱾ ᱡᱮᱦᱮᱛᱩ ᱠᱳᱰ ᱵᱟᱝ ᱩᱪᱷᱟᱹᱱ ᱟᱠᱟᱱ ᱛᱮ ᱚᱱᱟ ᱫᱚ ᱵᱟᱝ ᱞᱟᱹᱭᱚᱜᱚᱜ ᱠᱟᱱᱟ ᱡᱮ ᱱᱚᱣᱟ ᱫᱚ ᱥᱟᱹᱨᱤ ᱫᱷᱚᱨᱚᱢ ᱨᱮᱭᱟᱜ ᱠᱟᱱᱟ᱾ ᱠᱳᱰ ᱡᱮ ᱦᱤᱞᱳᱜ ᱩᱪᱷᱟᱹᱱᱚᱜᱼᱟ, ᱮᱱ ᱦᱤᱞᱳᱜ ᱫᱚ ᱯᱩᱨᱟᱹ ᱠᱚ ᱞᱮᱠᱷᱟᱭᱟᱠᱚ ᱱᱚᱣᱟ ᱫᱚ ᱥᱟᱹᱨᱤ ᱫᱷᱚᱨᱚᱢ ᱨᱮᱭᱟᱜ ᱠᱟᱱᱟ ᱢᱮᱱᱛᱮ᱾ ᱠᱟᱨᱚᱱ ᱚᱱᱟ ᱫᱚ ᱢᱟᱱᱮ ᱫᱟᱨᱮ ᱡᱚ ᱨᱮ ᱢᱮᱱᱟᱜ ᱛᱟᱵᱚᱱᱟ, ᱵᱟᱵᱚᱱ ᱛᱤᱭᱳᱜ ᱟᱹᱜᱩ ᱟᱠᱟᱫᱟ ᱱᱤᱛ ᱦᱟᱹᱵᱤᱡ ᱛᱮ᱾ ᱚᱱᱟ ᱠᱟᱨᱚᱱ ᱛᱮ ᱥᱟᱱᱛᱟᱲ ᱯᱟᱛᱟ ᱢᱮᱱᱛᱮ ᱜᱮ ᱚᱱᱟ ᱫᱚ ᱯᱟᱨᱚᱢ ᱦᱩᱭᱩᱜ ᱠᱟᱱᱟ᱾ ᱚ, ᱟᱪᱪᱷᱟ, ᱟᱪᱪᱷᱟ᱾ ᱟᱫᱚ ᱪᱮᱫ ᱞᱮᱠᱟ ᱪᱤᱱᱛᱟᱹ ᱵᱷᱟᱵᱽᱱᱟ ᱠᱟᱛᱮᱫ ᱩᱱᱠᱩ ᱫᱚᱯᱮ ᱥᱟᱵ ᱠᱮᱫ ᱠᱚᱣᱟ ᱥᱮ ᱪᱮᱫ ᱞᱮᱠᱟ ᱠᱮᱫ ᱠᱚᱣᱟ, ᱦᱚᱴᱟᱛ ᱠᱟᱨ ᱯᱮ ᱧᱟᱢ ᱠᱮᱫ ᱠᱚᱣᱟ? ᱚᱸᱰᱮ ᱠᱚ ᱯᱨᱚᱪᱟᱨᱮᱫ ᱛᱟᱦᱮᱸᱫ ᱠᱚ, ᱟᱞᱮ ᱱᱟᱯᱟᱭ ᱱᱟᱯᱟᱭ ᱛᱮᱞᱮ ᱢᱮᱛᱟ ᱠᱚ ᱠᱟᱱᱟ, ᱱᱚᱸᱰᱮ ᱠᱷᱚᱱ ᱪᱟᱞᱟᱜ ᱯᱮ᱾ ᱵᱟᱝ ᱠᱚ ᱪᱟᱞᱟᱜ ᱠᱟᱱ ᱠᱚᱢᱤᱴᱤ ᱟᱛᱮ ᱞᱮ ᱦᱮᱡ ᱮᱱᱟ, ᱡᱚᱛᱚ ᱞᱮ ᱥᱟᱵ, ᱚᱱᱟ ᱨᱮᱡ ᱠᱮᱫ ᱠᱚᱣᱟᱞᱮ, ᱨᱟᱯᱟᱜ ᱠᱮᱫ ᱛᱟᱠᱚᱣᱟᱞᱮ ᱟᱨ ᱞᱮ ᱞᱟᱜᱟ ᱵᱟᱲᱟ ᱠᱟᱫ ᱠᱚᱣᱟᱞᱮ᱾ ᱟᱪᱪᱷᱟ, ᱟᱪᱪᱷᱟ, ᱟᱪᱪᱷᱟ᱾ ᱟᱫᱚ ᱟᱢᱟᱜ ᱨᱚᱲ ᱦᱟᱸᱜ ᱟᱸᱡᱚᱢᱚᱜ ᱠᱟᱱᱟ, ᱟᱨ ᱢᱤᱫᱴᱮᱱ ᱡᱟᱦᱟᱸᱭ ᱯᱟᱹᱨᱪᱷᱤ ᱠᱚᱭ ᱠᱷᱚᱭᱮᱫ ᱠᱚᱣᱟ, ᱩᱱᱤ ᱫᱚ ᱦᱟᱸᱜ ᱥᱩᱨᱡᱚᱠᱟᱱᱛᱚ ᱜᱚᱢᱠᱮ ᱞᱮᱠᱟᱧ ᱧᱮᱞᱮ ᱠᱟᱱᱟ, ᱵᱟᱝ ᱫᱚ ᱩᱱᱤ ᱠᱟᱱ ᱜᱮᱭᱟᱭ? ᱦᱮᱸ, ᱩᱱᱤ ᱠᱟᱱ ᱜᱮᱭᱟ᱾ ᱚ, ᱟᱫᱚ ᱪᱮᱫ ᱯᱮ ᱩᱱᱤ ᱢᱚᱛᱚ ᱫᱚ ᱵᱟᱭ ᱛᱟᱦᱮᱸ ᱠᱟᱱᱟ, ᱥᱤᱞᱫᱟᱹ ᱠᱚᱨᱮ ᱦᱚᱸ ᱠᱚ ᱛᱟᱦᱮᱸ ᱠᱟᱱᱟ, ᱟᱹᱰᱤ ᱡᱟᱭᱜᱟ ᱨᱮᱞᱮ ᱛᱟᱦᱮᱸ ᱠᱟᱱ ᱜᱮᱭᱟᱞᱮ᱾ ᱚ᱾ ᱢᱤᱫ ᱡᱟᱭᱜᱟ ᱨᱮᱫᱚ ᱵᱟᱞᱮ ᱛᱟᱦᱮᱸ ᱠᱟᱱᱟ᱾ ᱛᱚ ᱱᱮᱴ ᱡᱩᱫᱤ ᱪᱟᱹᱞᱩ ᱠᱟᱜᱼᱟ, ᱥᱚᱸᱜᱮ ᱥᱚᱸᱜᱮ ᱟᱞᱮ ᱡᱚᱛᱚ ᱞᱮ ᱯᱷᱳᱱ ᱟᱠᱚ ᱠᱮᱭᱟ, ᱟᱞᱮ ᱦᱚᱲ ᱞᱮ ᱡᱟᱣᱨᱟ ᱜᱚᱫ ᱠᱟᱠᱚ ᱠᱮᱭᱟ ᱚᱱᱟ᱾ ᱚ, ᱟᱫᱚ ᱢᱮᱱ ᱮᱡᱮᱱᱰᱟ ᱫᱚ ᱪᱮᱫ, ᱢᱟᱱᱮ ᱩᱱᱠᱩ ᱟᱴᱚᱠ ᱨᱮᱱᱟᱜ ᱟᱥᱚᱞ ᱵᱤᱥᱚᱭ ᱵᱚᱥᱛᱩ ᱫᱚ ᱪᱮᱫ ᱠᱟᱱ ᱛᱟᱯᱮᱭᱟ? ᱡᱟᱦᱟᱸ ᱫᱤᱥᱚᱢ ᱦᱚᱲ ᱠᱚ ᱵᱟᱲᱟᱭᱟ, ᱤᱱᱟᱹ ᱠᱷᱟᱱ ᱫᱚ ᱪᱮᱫ ᱵᱤᱥᱚᱭ ᱛᱮᱯᱮ ᱟᱴᱚᱠ ᱠᱮᱫ ᱠᱚᱣᱟ, ᱚᱱᱟ ᱠᱟᱛᱷᱟ? ᱢᱮᱱ ᱡᱤᱱᱤᱥ ᱦᱩᱭᱩᱜ ᱠᱟᱱᱟ, ᱡᱟᱦᱟᱸ ᱥᱚᱝᱵᱤᱫᱷᱟᱱ ᱟᱹᱭᱤᱱ ᱩᱱᱠᱩ ᱠᱚ ᱞᱟᱹᱭ ᱫᱟᱠᱚ ᱵᱟᱝ? ᱥᱚᱝᱵᱤᱫᱷᱟᱱ ᱟᱹᱭᱤᱱ ᱫᱚ ᱵᱟᱹᱵᱩ, ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸᱭᱟᱜ ᱴᱟᱠᱟ ᱯᱩᱭᱥᱟᱹ ᱢᱮᱱᱟᱜᱼᱟ, ᱩᱱᱤᱭᱟᱜ ᱜᱮ ᱥᱚᱝᱵᱤᱫᱷᱟᱱ ᱟᱭᱤᱱ ᱫᱚ᱾ ᱡᱟᱦᱟᱸᱭᱟᱜ ᱴᱟᱠᱟ ᱯᱩᱭᱥᱟᱹ ᱵᱟᱹᱱᱩᱜᱼᱟ, ᱩᱱᱤ ᱴᱷᱮᱡ ᱫᱚ ᱥᱚᱝᱵᱤᱫᱷᱟᱱ ᱟᱭᱤᱱ ᱫᱚ ᱪᱮᱫ ᱜᱮ ᱵᱟᱹᱱᱩᱜᱼᱟ ᱩᱱᱤ ᱴᱷᱮᱡ ᱫᱚ᱾ ᱩᱱᱤ ᱫᱚ ᱢᱟᱱᱮ ᱩᱞᱴᱟᱹ ᱡᱮᱞ ᱠᱷᱟᱱᱟ ᱨᱮ ᱵᱚᱞᱚ ᱦᱩᱭᱩᱜ ᱛᱟᱭᱟ, ᱟᱨ ᱵᱟᱠᱷᱟᱡ ᱫᱚ ᱠᱷᱮᱛ ᱦᱟᱥᱟ ᱟᱹᱠᱷᱨᱤᱧ ᱪᱟᱵᱟ ᱠᱟᱛᱮ ᱠᱳᱨᱴ ᱨᱮᱭᱟᱜ ᱵᱤᱪᱟᱹᱨ ᱥᱟᱯᱷᱟᱭ ᱦᱩᱭᱩᱜ ᱛᱟᱭᱟ᱾ ᱚ, ᱟᱪᱪᱷᱟ, ᱟᱪᱪᱷᱟ, ᱟᱪᱪᱷᱟ᱾ ᱵᱩᱡᱽ ᱠᱮᱫᱟᱢ? ᱥᱚᱝᱵᱤᱫᱷᱟᱱ ᱟᱭᱤᱱ, ᱥᱚᱝᱵᱤᱫᱷᱟᱱ ᱟᱭᱤᱱ ᱢᱟᱱᱮ ᱪᱮᱫ? ᱠᱳᱨᱴ ᱨᱮ ᱵᱤᱪᱟᱹᱨ ᱦᱩᱭᱩᱜ ᱛᱟᱢᱟ, ᱱᱚᱰᱮ ᱢᱟᱹᱡᱷᱤ ᱟᱹᱨᱤ ᱵᱤᱪᱟᱹᱨ ᱫᱚ ᱵᱟᱝ ᱛᱟᱦᱮᱱ ᱛᱟᱢᱟ ᱟᱫᱚ ᱩᱱ ᱫᱚ᱾ ᱟᱢ ᱡᱮ ᱵᱟᱹᱦᱩ ᱥᱟᱞᱟᱜ ᱮᱢ ᱠᱷᱟᱹᱯᱟᱹᱨᱤᱭᱮᱱᱟ, ᱥᱮ ᱵᱚᱭᱦᱟ ᱥᱟᱞᱟᱜ ᱮᱢ ᱠᱷᱟᱹᱯᱟᱹᱨᱤᱭᱮᱱᱟ, ᱥᱮ ᱜᱚ ᱵᱟᱵᱟ ᱥᱟᱞᱟᱜ ᱮᱢ ᱠᱷᱟᱹᱯᱟᱹᱨᱤᱭᱮᱱᱟ, ᱦᱮᱸ ᱥᱮ? ᱡᱮ ᱟᱹᱛᱩ ᱨᱮ ᱢᱤᱫ ᱴᱩᱠᱩᱡ ᱦᱟᱺᱰᱤ ᱥᱮ ᱱᱚᱣᱟ ᱡᱟᱦᱟᱸ ᱛᱤᱱᱟᱹᱜ ᱜᱮ ᱯᱷᱩᱨᱟᱹᱱ ᱰᱟᱸᱰᱚᱢ ᱡᱟᱦᱟᱸ ᱮᱢ ᱠᱟᱛᱮ ᱥᱟᱯᱷᱟᱭᱮᱱᱟ, ᱚᱱᱟ ᱪᱟᱵᱟ ᱩᱛᱟᱹᱨ ᱮᱱᱟ ᱥᱚᱸᱜᱮ ᱥᱚᱸᱜᱮ ᱚᱸᱰᱮ ᱫᱚ᱾ ᱫᱤᱱ ᱫᱤᱱ ᱫᱚ ᱠᱳᱨᱴ ᱨᱮ ᱦᱤᱡᱩᱜ ᱥᱮᱱᱚᱜ ᱵᱟᱝ ᱦᱩᱭᱩᱜ ᱛᱟᱢᱟ, ᱰᱮᱴ ᱵᱟᱭ ᱰᱮᱴ᱾ ᱛᱟᱨᱯᱚᱨ ᱠᱳᱨᱴ ᱮᱢ ᱪᱟᱞᱟᱜᱼᱟ, ᱧᱮᱞᱟᱢ ᱩᱠᱤᱞ ᱵᱟᱹᱱᱩᱭᱟ, ᱩᱠᱤᱞ ᱡᱩᱫᱤ ᱢᱮᱱᱟᱭ ᱠᱷᱟᱱ ᱡᱚᱡᱽ ᱵᱟᱹᱱᱩᱭᱟ, ᱡᱚᱡᱽ ᱡᱩᱫᱤ ᱢᱮᱱᱟᱭ ᱠᱷᱟᱱ ᱰᱮᱴ ᱫᱚ ᱢᱮᱱᱟᱜ ᱛᱟᱢᱟ, ᱮᱱᱦᱤᱞᱳᱜ ᱟᱵᱟᱨ ᱧᱮᱞᱟᱢ ᱦᱚᱴᱟᱛ ᱠᱚᱨᱮ ᱡᱟᱦᱟᱱᱟᱜ ᱵᱚᱱᱫᱚ ᱦᱩᱭ ᱠᱟᱱᱟ᱾ ᱢᱟᱱᱮ ᱦᱚᱭᱨᱟᱱ ᱨᱮᱭᱟᱜ ᱢᱩᱪᱟᱹᱫ ᱵᱟᱝ ᱛᱟᱦᱮᱱ ᱛᱟᱢᱟ ᱠᱳᱨᱴ ᱨᱮᱭᱟᱜ ᱵᱮᱯᱟᱨ ᱫᱚ᱾ ᱵᱟᱝ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ, ᱠᱟᱨᱚᱱ ᱟᱵᱚ ᱫᱚ ᱟᱹᱫᱤᱢ ᱡᱟᱹᱛᱤ ᱠᱟᱱᱟ ᱵᱚᱱ, ᱟᱵᱚᱣᱟᱜ ᱢᱤᱫᱴᱮᱱ ᱟᱹᱛᱩ ᱵᱤᱪᱟᱹᱨ, ᱯᱚᱲᱥᱤ ᱵᱤᱪᱟᱹᱨ ᱱᱚᱝᱠᱟ ᱛᱟᱦᱮᱸ ᱠᱟᱱ ᱛᱟᱵᱚᱱ ᱜᱮᱭᱟ᱾ ᱟᱫᱚ ᱦᱚᱸᱜᱼᱚ ᱱᱚᱝᱠᱟᱱᱟᱜ ᱠᱷᱮᱛᱨᱮ ᱨᱮ ᱤᱧ ᱦᱚᱸ ᱵᱟᱹᱧ ᱵᱩᱡᱽ ᱫᱟᱲᱮᱭᱟᱜᱼᱟ, ᱚᱱᱟ ᱤᱧ ᱠᱚᱱᱯᱷᱤᱭᱩᱡᱽ ᱨᱮᱜᱮ ᱢᱤᱱᱟᱹᱧᱟ᱾ ᱥᱟᱵ ᱠᱟᱜ ᱢᱮ ᱦᱟᱸᱜ ᱟᱵᱚ ᱟᱹᱛᱩ ᱨᱮ ᱠᱤ ᱡᱟᱦᱟᱸᱭ ᱟᱹᱛᱩ ᱨᱮᱜᱮ ᱦᱚᱭᱛᱳ ᱢᱤᱫᱴᱮᱱ ᱠᱩᱲᱤ ᱜᱤᱫᱽᱨᱟᱹ ᱠᱚ ᱨᱮᱯ ᱠᱮᱫᱮᱭᱟ ᱠᱤᱝᱵᱟ ᱢᱟᱨᱰᱟᱨ ᱦᱩᱭᱱᱟ, ᱩᱱ ᱥᱚᱢᱚᱭ ᱟᱹᱛᱩ ᱢᱚᱬᱮ ᱦᱚᱲ ᱥᱮ ᱟᱹᱛᱩ ᱢᱟᱹᱡᱷᱤ ᱟᱛᱮᱫ ᱵᱚᱱ ᱵᱤᱪᱟᱹᱨ ᱵᱚᱱ ᱥᱚᱢᱟᱫᱷᱟᱱ ᱫᱟᱲᱮᱭᱟᱜᱼᱟ ᱥᱮ ᱥᱚᱝᱵᱤᱫᱷᱟᱱ ᱛᱮᱵᱚᱱ ᱛᱟᱲᱟᱢᱟ ᱩᱱ ᱥᱚᱢᱚᱭ ᱫᱚ? ᱫᱮᱠᱷᱚ, ᱨᱮᱯ ᱦᱟᱹᱵᱤᱡ ᱛᱮᱫᱚ ᱟᱵᱚ ᱟᱹᱛᱩ ᱨᱮᱜᱮ ᱡᱷᱟᱢᱮᱞᱟ ᱫᱚ ᱢᱤᱴᱟᱹᱜᱼᱟ, ᱢᱮᱱᱠᱷᱟᱱ ᱢᱟᱨᱰᱟᱨ ᱦᱟᱹᱵᱤᱡ ᱛᱮᱫᱚ ᱚᱱᱟ ᱫᱚ ᱥᱚᱨᱠᱟᱨᱟᱜ ᱟᱹᱭᱤᱱ ᱨᱮ ᱪᱟᱞᱟᱜᱼᱟ᱾ ᱢᱤᱫᱴᱟᱝ ᱦᱚᱞᱟ ᱡᱩᱫᱤ ᱜᱤᱫᱽᱨᱟᱹ ᱦᱚᱯᱚᱱᱚᱜᱼᱟ ᱵᱟᱝ, ᱡᱚᱱᱢᱚᱜᱼᱟ ᱵᱟᱝ, ᱩᱱᱤ ᱦᱚᱸ ᱞᱤᱢᱚᱴ ᱜᱚᱡ ᱨᱮᱭᱟᱜ ᱚᱫᱷᱤᱠᱟᱨ ᱫᱚ ᱵᱟᱹᱱᱩᱜ ᱛᱟᱢᱟ᱾ ᱜᱚᱡ ᱨᱮᱭᱟᱜ ᱚᱫᱷᱤᱠᱟᱨ ᱫᱚ ᱵᱟᱹᱱᱩᱜ ᱛᱟᱢᱟ᱾ ᱟᱵᱚ ᱥᱟᱱᱛᱟᱲᱟᱜ ᱫᱚ ᱜᱚᱡ ᱨᱮᱭᱟᱜ ᱟᱹᱭᱤᱱ ᱫᱚ ᱵᱟᱹᱱᱩᱜ ᱛᱟᱵᱚᱱᱟ᱾ ᱟᱵᱚ ᱫᱚ ᱰᱟᱸᱰᱚᱢ ᱯᱷᱩᱨᱟᱹᱣ ᱟᱨ ᱵᱟᱠᱷᱟᱱ ᱱᱚᱣᱟ ᱟᱹᱛᱩ ᱠᱷᱚᱡ ᱵᱚᱱ ᱞᱟᱜᱟ ᱜᱤᱰᱤ ᱠᱟᱠᱚᱣᱟ ᱱᱚᱰᱮ ᱠᱷᱚᱡ᱾ ᱱᱤᱭᱟᱹ ᱠᱟᱱᱟ ᱱᱤᱭᱚᱢ᱾ ᱜᱚᱡ ᱨᱮᱭᱟᱜ ᱚᱫᱷᱤᱠᱟᱨ ᱫᱚ ᱟᱵᱚ ᱫᱚ ᱵᱟᱹᱱᱩᱜ ᱛᱟᱵᱚᱱᱟ᱾ ᱟᱨ ᱡᱩᱫᱤ ᱵᱟᱭ ᱪᱟᱱᱥ ᱡᱟᱦᱟᱸᱭ ᱠᱚ ᱜᱚᱡ ᱠᱮᱫᱮᱭᱟ, ᱛᱟᱦᱞᱮ ᱩᱱᱤ ᱫᱚ ᱟᱹᱛᱩ ᱥᱳᱞᱳ ᱟᱱᱟ ᱡᱚᱠᱷᱚᱱ ᱠᱚᱱᱴᱨᱳᱞ ᱨᱮ ᱵᱟᱭ ᱦᱮᱡ ᱞᱮᱱᱟ, ᱛᱟᱦᱞᱮ ᱩᱱ ᱫᱚ ᱯᱨᱚᱥᱟᱥᱚᱱ ᱨᱮᱱᱟᱜ ᱛᱤ ᱨᱮᱠᱚ ᱞᱟᱫᱮ ᱠᱟᱭᱟ᱾ ᱛᱟᱦᱞᱮ ᱱᱩᱭ ᱦᱚᱲ ᱱᱩᱱᱟᱹᱜ ᱠᱟᱛᱮ ᱞᱮ ᱵᱩᱡᱷᱟᱹᱣ ᱠᱮᱫᱮᱭᱟ, ᱵᱟᱭ ᱵᱩᱡᱷᱟᱹᱣ ᱞᱮᱫᱟ᱾ ᱦᱳᱭ, ᱦᱳᱭ᱾ ᱢᱟ ᱮᱵᱟᱨ ᱟᱯᱮ ᱴᱷᱮᱱ ᱞᱮ ᱞᱟᱫᱮ ᱠᱟᱫᱮᱭᱟ, ᱟᱫᱚ ᱟᱯᱮ ᱟᱯᱮ ᱵᱩᱡᱽ ᱯᱮ ᱟᱫᱚ᱾ ᱢᱟᱱᱮ ᱟᱥᱚᱞ ᱦᱚᱸᱜᱼᱚ ᱱᱟ ᱤᱧ ᱮᱠᱷᱚᱱ ᱟᱹᱣᱨᱤᱧ ᱵᱩᱡᱽ ᱫᱟᱲᱮᱭᱟᱜᱼᱟ ᱡᱮ ᱟᱵᱚᱣᱟᱜ ᱟᱹᱛᱩ ᱯᱩᱲᱥᱤ ᱵᱤᱪᱟᱹᱨ ᱡᱟᱦᱟᱸ ᱥᱟᱶᱛᱟ ᱨᱮᱱᱟᱜ ᱢᱮᱱᱟᱜ ᱛᱟᱵᱚᱱᱟ, ᱱᱚᱣᱟ ᱵᱤᱪᱟᱹᱨ ᱢᱟᱱᱮ ᱢᱟᱨᱟᱝ ᱛᱟᱵᱚᱱᱟ ᱥᱮ ᱥᱚᱝᱵᱤᱫᱷᱟᱱᱟᱜ ᱵᱤᱪᱟᱹᱨ, ᱢᱟᱱᱮ ᱥᱚᱝᱵᱤᱫᱷᱟᱱ ᱨᱮᱱᱟᱜ ᱵᱤᱪᱟᱹᱨ ᱛᱮ ᱟᱵᱚ ᱵᱚᱱ ᱵᱷᱟᱜᱟᱣ ᱦᱚᱪᱚᱜᱼᱟ ᱵᱚᱱ ᱥᱮ ᱟᱵᱚᱣᱟᱜ ᱜᱮ ᱥᱚᱨᱮᱥ ᱛᱟᱵᱚᱱᱟ, ᱩᱱᱠᱩ ᱵᱚᱱ ᱵᱷᱟᱜᱟᱣ ᱫᱟᱲᱮᱭᱟᱠᱚᱣᱟ? ᱫᱮᱠᱷᱚ ᱵᱟᱹᱵᱩ, ᱯᱳᱭᱞᱳ ᱟᱵᱚᱣᱟᱜ ᱡᱟᱦᱟᱸ ᱵᱤᱪᱟᱹᱨ, ᱩᱱᱠᱩ ᱛᱷᱟᱱᱟ ᱨᱮᱦᱚᱸ ᱠᱳᱨᱴ ᱨᱮᱦᱚᱸ ᱠᱚ ᱞᱟᱹᱭᱟ, ᱟᱯᱮ ᱡᱟᱦᱟᱸ ᱥᱚᱢᱟᱡᱽ ᱨᱮ ᱵᱤᱪᱟᱹᱨ ᱠᱟᱱ ᱛᱟᱯᱮᱭᱟ, ᱚᱱᱟ ᱞᱟᱦᱟ ᱵᱤᱪᱟᱹᱨ ᱛᱟᱯᱮ᱾ ᱚᱱᱟ ᱵᱤᱪᱟᱹᱨ ᱡᱚᱠᱷᱚᱱ ᱵᱟᱝ ᱥᱟᱯᱷᱟᱜ ᱛᱟᱯᱮᱭᱟ, ᱩᱱ ᱱᱚᱛᱮ ᱟᱞᱮ ᱟᱹᱜᱩ ᱟᱞᱮ ᱯᱮ᱾ ᱪᱮᱫᱟᱜ ᱥᱮ ᱟᱯᱮ ᱫᱚ ᱨᱮᱸᱜᱮᱡ ᱦᱚᱲ ᱠᱟᱱᱟ ᱯᱮ, ᱟᱯᱮ ᱫᱚ ᱴᱟᱠᱟ ᱯᱩᱭᱥᱟᱹ ᱵᱟᱹᱱᱩᱜ ᱛᱟᱯᱮᱭᱟ᱾ ᱟᱪᱪᱷᱟ᱾ ᱡᱮ ᱱᱚᱰᱮ ᱦᱮᱡ ᱞᱮᱱᱠᱷᱟᱱ ᱩᱠᱤᱞ ᱡᱮ ᱵᱟᱨ ᱵᱟᱨ ᱯᱚᱭᱥᱟ ᱮᱢᱚᱜ ᱦᱩᱭᱩᱜ ᱛᱟᱯᱮᱭᱟ, ᱱᱚᱣᱟ ᱡᱤᱱᱤᱥ ᱫᱚ ᱵᱟᱝ ᱦᱩᱭᱩᱜ ᱛᱟᱯᱮᱭᱟ ᱟᱯᱮᱭᱟᱜ ᱥᱚᱢᱟᱡᱽ ᱨᱮᱭᱟᱜ ᱵᱤᱪᱟᱹᱨ ᱨᱮᱫᱚ᱾ ᱟᱨ ᱟᱪᱪᱷᱟ, ᱟᱪᱪᱷᱟ᱾ ᱡᱚᱠᱷᱚᱱ ᱥᱚᱢᱟᱡᱽ ᱡᱚᱠᱷᱚᱱ ᱵᱟᱭ ᱫᱟᱲᱮ ᱞᱮᱱᱟ ᱡᱚᱛᱚ ᱡᱤᱱᱤᱥ ᱨᱮ, ᱞᱚ ᱢᱚᱦᱚᱞ ᱨᱮ ᱵᱟᱝ ᱦᱩᱭ ᱞᱮᱱᱟ, ᱩᱱ ᱫᱚ ᱩᱱ ᱟᱹᱱᱤᱡ ᱞᱚ ᱢᱚᱦᱚᱞ ᱨᱮ ᱦᱚᱲ ᱥᱮ ᱱᱩᱠᱩ ᱢᱟᱹᱡᱷᱤ ᱵᱟᱵᱟ, ᱯᱟᱨᱜᱟᱱᱟ ᱵᱟᱵᱟ, ᱩᱱ ᱫᱚ ᱚᱸᱰᱮ ᱠᱚ ᱞᱟᱫᱮ ᱜᱚᱫ ᱠᱟᱜᱼᱟ ᱠᱚ᱾ ᱞᱟᱦᱟ, ᱢᱟᱱᱮ, ᱚᱲᱟᱜ ᱨᱮᱱ ᱜᱩᱰᱩ ᱫᱚ ᱚᱲᱟᱜ ᱨᱮᱜᱮ ᱵᱚᱱ ᱜᱚᱡᱮᱭᱟ, ᱵᱟᱦᱨᱮ ᱦᱚᱲ ᱫᱚ ᱵᱟᱵᱚᱱ ᱦᱚᱦᱚ ᱟᱠᱚᱣᱟ᱾ ᱚ, ᱢᱟᱱᱮ ᱟᱵᱚᱣᱟᱜ ᱡᱟᱦᱟᱸ ᱞᱚ ᱢᱚᱦᱚᱞ, ᱞᱚ ᱵᱤᱨ, ᱱᱚᱣᱟ ᱨᱮ ᱡᱩᱫᱤ ᱵᱟᱭ ᱯᱷᱚᱭᱥᱚᱞᱟ, ᱢᱟᱱᱮ ᱟᱵᱚᱣᱟᱜ ᱠᱷᱚᱡ ᱫᱚ ᱥᱚᱝᱵᱤᱫᱷᱟᱱ ᱫᱚ ᱟᱨᱚ ᱢᱟᱨᱟᱝ ᱜᱮᱭᱟ᱾ ᱦᱮᱸ᱾ ᱩᱱ ᱫᱚ ᱡᱟᱦᱟᱸ ᱛᱤᱱᱟᱹᱜ ᱮᱢ ᱢᱚᱴᱨᱟᱣ ᱠᱟᱫᱟᱢ ᱥᱮ ᱡᱚᱢᱟᱣ ᱠᱟᱫᱟᱢ ᱥᱮ ᱵᱟᱸᱫᱤ ᱠᱟᱫᱟᱢ, ᱴᱟᱠᱟ ᱯᱩᱭᱥᱟᱹ, ᱦᱩᱲᱩ ᱪᱟᱣᱞᱮ, ᱢᱩᱨᱟᱹᱭ ᱠᱟᱫᱟᱢ, ᱡᱟᱦᱟᱸ ᱠᱚ, ᱩᱱ ᱫᱚ ᱟᱹᱠᱷᱨᱤᱧ ᱢᱮ, ᱫᱮᱱ ᱟᱨ ᱪᱟᱞᱟᱜ ᱢᱮ ᱠᱳᱨᱴ, ᱦᱤᱡᱩᱜ ᱢᱮ, ᱥᱮᱱᱚᱜ ᱢᱮ᱾ ᱚ, ᱟᱫᱚ ᱢᱩᱪᱟᱹᱫ ᱨᱮ ᱪᱮᱫ ᱦᱩᱭᱱᱟ? ᱚᱱᱟ ᱤᱭᱟᱹ ᱯᱮ ᱤᱫᱤ ᱠᱮᱫᱮ ᱦᱤᱢᱟᱝᱥᱩ, ᱛᱟᱨᱯᱚᱨᱮ ᱯᱮ ᱪᱤᱠᱟ ᱠᱮᱫᱮᱭᱟ? ᱟᱲᱟᱜ ᱠᱮᱫ ᱠᱚᱣᱟ ᱥᱮ ᱯᱮ ᱪᱤᱠᱟ ᱠᱮᱫ ᱠᱚᱣᱟ? ᱪᱮᱫ ᱞᱮᱠᱟ ᱠᱟᱛᱮ? ᱦᱮᱸ, ᱟᱲᱟᱜ ᱦᱩᱭᱱᱟ ᱱᱤᱭᱟᱹ ᱠᱟᱨᱚᱱ ᱛᱮᱜᱮ ᱡᱮ ᱩᱱᱤ ᱞᱮ ᱢᱮᱛᱟ ᱫᱮᱭᱟ ᱡᱮ ᱦᱤᱢᱟᱝᱥᱩ ᱢᱟ ᱱᱚᱰᱮ ᱨᱚᱲ ᱜᱮ ᱵᱟᱭ ᱨᱚᱲ ᱫᱟᱲᱮᱭᱟᱜ ᱠᱟᱱ ᱛᱟᱦᱮᱸᱫ, ᱥᱳᱥᱟᱞ ᱢᱤᱰᱤᱭᱟ ᱨᱮ ᱡᱮᱵᱷᱟᱵᱮ ᱨᱚᱲᱟᱭ, ᱚᱱᱟ ᱠᱚᱫᱚ ᱱᱚᱰᱮ ᱮᱠᱫᱚᱢ ᱟᱞᱟᱝ ᱠᱚᱜᱮ ᱵᱚᱱᱫᱚ ᱪᱟᱵᱟᱣ ᱟᱠᱟᱱ ᱛᱟᱭᱟ᱾ ᱟᱪᱪᱷᱟ᱾ ᱟᱫᱚ ᱢᱩᱪᱟᱹᱫ ᱨᱮ ᱩᱱᱤ ᱫᱚ ᱡᱟᱞᱟ ᱵᱟᱲᱟ ᱢᱟᱲᱟᱝ ᱨᱮ ᱩᱱᱤ ᱫᱚ ᱟᱞᱮ ᱪᱟᱞᱟᱜ ᱢᱮ ᱱᱚᱰᱮ ᱠᱷᱚᱡ, ᱪᱟᱞᱟᱣ ᱩᱛᱟᱹᱨ ᱢᱮ ᱱᱚᱰᱮ ᱟᱞᱚᱢ ᱯᱨᱚᱪᱟᱨᱟ᱾ ᱟᱨ ᱡᱩᱫᱤ ᱯᱮ ᱯᱨᱚᱪᱟᱨ ᱠᱷᱟᱡ, ᱚᱱᱟ ᱯᱳᱭᱞᱳ ᱣᱟᱨᱱᱤᱝ ᱮᱢᱟ ᱫᱮᱭᱟ ᱩᱱᱤ᱾ ᱣᱟᱨᱱᱤᱝ ᱡᱩᱫᱤ ᱵᱟᱠᱚ ᱟᱸᱡᱚᱢᱟ, ᱛᱟᱦᱞᱮ ᱩᱱ ᱫᱚ ᱩᱱᱠᱩ ᱫᱚ ᱟᱞᱟᱫᱟ ᱵᱮᱵᱚᱥᱛᱷᱟ ᱦᱩᱭ ᱠᱚᱜᱼᱟ ᱚᱱᱟ᱾ ᱟᱪᱪᱷᱟ, ᱟᱫᱚ ᱫᱟᱞ ᱫᱟᱯᱟᱞ ᱠᱚ ᱦᱩᱭᱱᱟ ᱥᱮ ᱪᱮᱫ ᱟᱯᱮ ᱠᱚ ᱢᱩᱫᱽ ᱨᱮ? ᱵᱟᱝ, ᱫᱟᱞ ᱨᱮᱭᱟᱜ ᱱᱤᱭᱚᱢ ᱛᱚ ᱵᱟᱝ ᱠᱟᱱᱟ ᱵᱟᱹᱵᱩ᱾ ᱦᱮᱸ ᱛᱚ, ᱚᱱᱟ ᱦᱚᱴᱟᱛ ᱮᱢ ᱫᱟᱞ ᱜᱚᱫ ᱜᱮᱭᱟ, ᱚᱱᱟ ᱫᱚ ᱟᱹᱭᱤᱱ ᱫᱚ ᱵᱟᱝ ᱠᱟᱱᱟ, ᱚᱱᱟ ᱫᱚ ᱟᱹᱭᱤᱱ ᱫᱚ ᱵᱟᱭ ᱢᱟᱱᱟᱣ ᱜᱚᱫ ᱢᱮᱭᱟ᱾ ᱦᱮᱸ, ᱦᱮᱸ, ᱛᱤ ᱞᱟᱜᱟᱣ ᱩᱪᱤᱛ ᱫᱚ ᱵᱟᱝ ᱠᱟᱱᱟ ᱱᱚᱣᱟ ᱫᱚ᱾ ᱛᱟᱵᱚᱱᱟ ᱟᱵᱚᱣᱟᱜ ᱞᱚᱴᱟ ᱫᱟᱜ ᱫᱩᱲᱩᱵ ᱠᱟᱛᱮ ᱥᱟᱶᱛᱟ ᱞᱮᱠᱟ ᱛᱮᱫᱚ᱾ ᱦᱮᱸ᱾ ᱦᱳᱭ, ᱟᱨ ᱮᱴᱟᱜ ᱛᱮᱢᱟ ᱫᱟᱞ ᱨᱮᱭᱟᱜ ᱚᱫᱷᱤᱠᱟᱨ ᱫᱚ ᱟᱵᱚᱣᱟᱜ ᱫᱚ ᱵᱟᱹᱱᱩᱜ ᱛᱟᱵᱚᱱᱟ᱾ ᱚᱱᱟᱜᱮ, ᱟᱪᱪᱷᱟ, ᱟᱪᱪᱷᱟ, ᱚᱱᱟᱜᱮ ᱟᱫᱚᱧ ᱢᱮᱱᱫᱟ, ᱪᱮᱫ ᱵᱤᱥᱚᱭ ᱠᱟᱱᱟ? ᱤᱧ ᱦᱚᱸ ᱵᱷᱤᱰᱤᱭᱳᱧ ᱧᱟᱢ ᱠᱮᱜᱼᱟ, ᱟᱯᱞᱳᱰ ᱫᱚᱧ ᱟᱯᱞᱳᱰ ᱠᱮᱫᱟ, ᱟᱫᱚᱧ ᱢᱮᱱᱫᱟ ᱦᱟᱯᱮ ᱠᱟᱹᱴᱤᱡ ᱟᱨᱚ ᱵᱷᱤᱛᱤᱨ ᱨᱤᱧ ᱵᱟᱲᱟᱭ ᱡᱚᱝ ᱜᱮ, ᱵᱟᱠᱷᱟᱡ ᱤᱧ ᱠᱚ ᱠᱩᱞᱤᱧᱟ ᱛᱚ, ᱪᱮᱫ ᱪᱤᱠᱟᱹᱭᱮᱱᱟ? ᱟᱪᱪᱷᱟ, ᱤᱧ ᱟᱢ ᱵᱷᱤᱰᱤᱭᱳ ᱵᱟᱨᱭᱟ ᱯᱮᱭᱟᱧ ᱟᱲᱟᱜ ᱟᱢ ᱠᱟᱱᱟ᱾ ᱦᱮᱸ, ᱢᱟ ᱟᱲᱟᱜ ᱟᱹᱧ ᱢᱮ, ᱟᱨ ᱧᱟᱢ ᱫᱩᱧ ᱧᱟᱢ ᱟᱠᱟᱫᱟ ᱠᱤᱪᱷᱩ ᱜᱟᱱ ᱫᱚ᱾ ᱟᱫᱚ ᱚᱱᱟᱜᱤᱧ ᱢᱮᱱᱫᱟ ᱦᱟᱯᱮ, ᱟᱢ ᱡᱮᱦᱮᱛᱩ ᱨᱚᱲ ᱟᱲᱟᱝ ᱤᱧ ᱟᱸᱡᱚᱢ ᱠᱮᱫᱟ, ᱟᱢ ᱥᱮᱫ ᱠᱤᱪᱷᱩ ᱠᱟᱛᱷᱟᱧ ᱦᱟᱛᱟᱣ ᱞᱮᱜᱮ, ᱟᱨ ᱱᱩᱠᱩ ᱯᱟᱥᱴᱟ ᱦᱚᱸ ᱠᱟᱛᱷᱟ ᱠᱤᱪᱷᱩᱧ ᱦᱟᱛᱟᱣᱟ, ᱪᱮᱫ ᱠᱚ ᱢᱮᱱ ᱮᱫᱟ᱾ ᱦᱳᱭ, ᱠᱳᱨᱴ ᱨᱮ ᱟᱹᱭᱤᱱ ᱛᱮᱫᱚ ᱵᱟᱹᱵᱩ, ᱟᱵᱚ ᱨᱮᱸᱜᱮᱡ ᱦᱚᱲ ᱫᱚ ᱵᱟᱝ ᱵᱚᱱ ᱪᱟᱞᱟᱣ ᱫᱟᱲᱮᱭᱟᱜᱼᱟ᱾ ᱤᱱᱟᱹ ᱠᱟᱱᱟ ᱢᱟᱨᱟᱝ ᱠᱟᱛᱷᱟ᱾ ᱚ᱾ ᱠᱳᱨᱴ ᱨᱮ ᱟᱹᱭᱤᱱ ᱛᱮᱫᱚ ᱵᱟᱝ ᱵᱚᱱ ᱪᱟᱞᱟᱣ ᱫᱟᱲᱮᱭᱟᱜᱼᱟ᱾ ᱦᱚᱭᱛᱳ ᱟᱢᱟᱜ ᱯᱚᱭᱥᱟ ᱢᱮᱱᱟᱜ ᱛᱟᱢᱟ, ᱟᱢᱮᱢ ᱥᱮᱱ ᱫᱟᱲᱮᱭᱟᱜᱼᱟ᱾ ᱟᱨ ᱡᱟᱦᱟᱸᱭᱟᱜ ᱯᱚᱭᱥᱟ ᱵᱟᱹᱱᱩᱜ, ᱩᱱᱤ ᱫᱚ ᱠᱳᱨᱴ ᱮ ᱥᱮᱱ ᱫᱟᱲᱮᱭᱟᱜᱼᱟᱭ? ᱢᱟᱱᱮ ᱪᱟᱞᱟᱣ ᱦᱤᱡᱩᱜ ᱠᱳᱨᱴ, ᱢᱟᱱᱮ ᱵᱷᱟᱲᱟ, ᱩᱠᱤᱞ ᱠᱷᱚᱨᱪᱟ, ᱠᱟᱹᱢᱤ ᱠᱟᱹᱢᱟᱹᱭ, ᱱᱚᱣᱟ ᱠᱚᱢ ᱫᱟᱲᱮᱭᱟᱜᱼᱟ ᱵᱟᱹᱵᱩ? ᱚ, ᱦᱳᱭ, ᱚᱱᱟ ᱢᱟ ᱠᱟᱛᱷᱟ ᱠᱟᱱ ᱜᱮᱭᱟ᱾ ᱟᱵᱚ ᱢᱟ ᱟᱨᱛᱷᱤᱠ ᱫᱤᱠ ᱫᱤᱭᱮ ᱯᱚᱭᱥᱟ ᱯᱟᱹᱛᱤ ᱠᱷᱚᱱ ᱫᱚᱢᱮ ᱵᱚᱱ ᱱᱤᱪᱷᱟᱹᱲ ᱜᱮᱭᱟ ᱛᱚ᱾ ᱠᱚᱢ ᱜᱮᱭᱟ, ᱛᱟᱨᱯᱚᱨ ᱟᱵᱟᱨ ᱥᱚᱨᱠᱟᱨ ᱟᱹᱭᱤᱱ ᱨᱮ ᱡᱩᱫᱤᱢ ᱪᱟᱞᱟᱜ ᱠᱷᱟᱱ, ᱛᱟᱦᱚᱞᱮ ᱛᱚ ᱟᱢ ᱫᱚᱢ ᱵᱟᱧᱪᱟᱜ ᱟᱢ ᱥᱮ ᱜᱩᱡᱩᱜ ᱟᱢ ᱫᱚ, ᱢᱟ ᱞᱟᱹᱭ ᱢᱮ ᱱᱚᱣᱟ ᱠᱟᱛᱷᱟ᱾ ᱦᱚᱸ, ᱚᱱᱟ ᱢᱟ ᱠᱟᱛᱷᱟ ᱠᱟᱱ ᱜᱮᱭᱟ᱾ ᱟᱪᱪᱷᱟ, ᱟᱫᱚᱧ ᱢᱮᱱᱫᱟ, ᱱᱚᱜᱼᱚᱭ ᱡᱟᱦᱟᱸ ᱯᱟᱹᱨᱥᱤ ᱠᱚ, ᱡᱟᱦᱟᱸ ᱚᱱᱟ ᱤᱭᱟᱹ ᱠᱚᱯᱮ, ᱯᱟᱢᱯᱞᱮᱴ ᱠᱚ, ᱦᱮᱱᱰᱵᱤᱞ ᱠᱚᱯᱮ ᱨᱟᱯᱟᱜ ᱠᱮᱫ ᱛᱟᱠᱚᱣᱟ, ᱱᱚᱣᱟ ᱤᱫᱤ ᱠᱟᱛᱮ ᱡᱩᱫᱤ ᱟᱠᱚ ᱮᱠᱥᱮᱱ ᱠᱚ ᱦᱟᱛᱟᱣᱟ ᱡᱮ ᱟᱞᱮ ᱠᱚ ᱨᱟᱯᱟᱜ ᱠᱮᱫ ᱛᱟᱞᱮᱭᱟ, ᱪᱮᱠᱟᱭᱟᱯᱮ? ᱦᱟᱛᱟᱣ ᱦᱚᱪᱚ ᱠᱚ, ᱦᱟᱛᱟᱣ ᱦᱚᱪᱚ ᱠᱚ᱾ ᱟᱞᱮ ᱛᱚ ᱚᱱᱮ ᱤᱭᱟᱹ ᱩᱱ ᱥᱚᱢᱚᱭ ᱞᱮ ᱫᱚᱦᱚᱭᱟ, ᱟᱞᱮ ᱦᱚᱸ ᱡᱚᱛᱚ ᱞᱮ ᱡᱟᱣᱨᱟ ᱠᱚᱣᱟ, ᱜᱚᱴᱟ ᱫᱤᱥᱚᱢ ᱦᱚᱲ ᱞᱮ ᱡᱟᱣᱨᱟᱜᱼᱟ᱾ ᱫᱤᱥᱚᱢ ᱦᱚᱲ ᱴᱷᱮᱱ ᱱᱚᱰᱮ ᱞᱮ ᱤᱭᱟᱹ ᱜᱚᱴᱟᱭᱟ᱾ ᱩᱱᱠᱩ ᱟᱞᱮ ᱚᱠᱚᱭ ᱫᱳᱥ ᱞᱮ ᱧᱮᱞᱟ, ᱚᱱᱟ ᱞᱮ, ᱟᱠᱚ ᱱᱚᱰᱮ ᱯᱟᱨᱢᱤᱥᱚᱱ ᱠᱚ ᱧᱟᱢ ᱠᱟᱫᱟ, ᱵᱟᱠᱚ ᱧᱟᱢ ᱠᱟᱫᱟ, ᱪᱮᱫᱟᱜ ᱦᱚᱴ ᱠᱚᱨᱮ ᱱᱚᱰᱮ ᱠᱚ ᱯᱨᱚᱪᱟᱨ ᱠᱚ ᱦᱤᱡᱩᱜᱼᱟ? ᱟᱞᱮ ᱛᱚ, ᱟᱞᱮ ᱥᱟᱵ ᱠᱚᱣᱟ ᱩᱱᱠᱩ ᱫᱚ᱾ ᱚ, ᱟᱪᱪᱷᱟ, ᱟᱪᱪᱷᱟ, ᱦᱳᱭ, ᱵᱟᱠᱷᱟᱱ ᱚᱱᱟ ᱟᱠᱚᱣᱟᱜ ᱡᱤᱱᱤᱥ ᱯᱮ ᱨᱟᱯᱟᱜ ᱠᱮᱫᱟ ᱥᱮ, ᱟᱫᱚ ᱯᱟᱥᱮᱡ ᱠᱚ ᱠᱮᱥ ᱴᱮᱥ ᱠᱚ ᱦᱩᱭ ᱫᱟᱲᱮᱭᱟᱜᱼᱟ ᱱᱩᱠᱩ ᱫᱚ᱾ ᱠᱮᱥ ᱫᱚ ᱵᱟᱞᱮ ᱵᱚᱛᱚᱨᱚᱜ ᱠᱟᱱᱟ, ᱟᱞᱮ ᱫᱤᱥᱚᱢ ᱦᱚᱲ ᱫᱚ ᱵᱟᱞᱮ ᱵᱚᱛᱚᱨᱚᱜ ᱠᱟᱱᱟ᱾ ᱠᱮᱥ ᱨᱮ ᱛᱚ ᱥᱮ ᱱᱚᱰᱮ ᱥᱚᱢᱟᱡᱽ ᱨᱮᱜᱮ ᱠᱚ ᱵᱷᱮᱡᱟᱭᱟ ᱠᱚ, ᱤᱭᱟᱹ, ᱱᱚᱣᱟ ᱦᱩᱲᱟᱹ ᱞᱟᱞᱯᱩᱨ ᱨᱮᱭᱟᱜ ᱜᱷᱚᱴᱚᱱᱟ ᱞᱮᱠᱟ᱾ ᱱᱤᱥᱟ ᱠᱚᱨᱟ᱾ ᱢᱳᱨ ᱡᱚᱝᱜᱚᱞᱯᱩᱨ, ᱦᱳᱭ᱾ ᱢᱳᱨ ᱡᱚᱝᱜᱚᱞᱯᱩᱨ ᱨᱮᱭᱟᱜ ᱜᱷᱚᱴᱚᱱᱟ ᱞᱮᱠᱟ, ᱥᱮ ᱱᱚᱰᱮ ᱜᱮ ᱦᱟᱸᱜ ᱠᱚ ᱵᱷᱮᱡᱟᱭᱟ ᱠᱚ ᱱᱟᱦᱟᱜ᱾ ᱪᱮᱫ ᱪᱤᱠᱟᱹ ᱠᱟᱱᱟ ᱱᱤᱛ ᱦᱟᱹᱵᱤᱡ ᱛᱮ ᱚᱱᱟ ᱨᱮᱭᱟᱜ? ᱚᱱᱟ ᱢᱟ ᱚᱱᱠᱟ ᱜᱮ, ᱢᱟᱱᱮ, ᱠᱷᱟᱛᱟ ᱠᱚᱞᱚᱢ ᱨᱮ ᱡᱟᱦᱟᱸ ᱞᱮᱠᱟ ᱚᱞ ᱵᱤᱞ ᱨᱮ ᱛᱟᱦᱮᱸ ᱠᱟᱱᱟ, ᱱᱩᱠᱩ ᱵᱚᱱ ᱵᱟᱲ ᱠᱚᱣᱟ, ᱥᱮᱵᱚᱱ ᱵᱟᱲ ᱠᱮᱫ ᱠᱚᱣᱟ᱾ ᱟᱫᱚ ᱱᱚᱣᱟ ᱢᱟ ᱦᱟᱸᱜ ᱠᱷᱟᱛᱟ ᱠᱚᱞᱚᱢ ᱞᱮᱠᱟ ᱛᱮᱫᱚ, ᱦᱮᱱᱰᱵᱤᱞ ᱟᱠᱟᱨ ᱛᱮᱢᱟ ᱵᱟᱠᱚ ᱢᱮᱱ ᱟᱠᱟᱫ ᱮᱠᱷᱚᱱ ᱦᱚᱸ ᱡᱮ ᱵᱚᱱ ᱢᱮᱥᱟ ᱨᱩᱣᱟᱹᱲ ᱠᱮᱫ ᱠᱚᱣᱟ, ᱱᱚᱣᱟ ᱢᱟ ᱵᱟᱝ ᱦᱩᱭ ᱟᱠᱟᱱᱟ᱾ ᱚᱱᱠᱟ ᱢᱮᱱᱟᱜᱼᱟ, ᱢᱮᱱᱟᱜ ᱜᱮᱭᱟ᱾ ᱦᱳᱭ, ᱦᱳᱭ, ᱚᱱᱮ ᱚᱱᱠᱟ ᱜᱮ ᱛᱟᱦᱮᱱᱟ ᱱᱚᱣᱟ ᱦᱚᱸ᱾ ᱴᱷᱤᱠ ᱜᱮᱭᱟ᱾ ᱦᱳᱭ, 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 ᱟᱫᱚ ᱚᱱᱟᱜᱤᱧ ᱢᱮᱱᱫᱟ, ᱦᱟᱯᱮ, ᱤᱧ ᱠᱟᱹᱴᱤᱡ ᱠᱷᱚᱵᱚᱨᱤᱧ ᱦᱟᱛᱟᱣ ᱞᱮᱜᱮ ᱟᱨ ᱱᱚᱝᱠᱟᱱᱟᱜ ᱵᱤᱥᱚᱭ ᱠᱚ᱾ ᱟᱪᱪᱷᱟ, ᱢᱤᱫᱴᱮᱱ ᱡᱤᱱᱤᱥ ᱠᱩᱞᱤ ᱛᱤᱧ ᱵᱟᱫᱽᱫᱷᱚᱜ ᱠᱟᱱᱟ, ᱦᱮᱸ ᱥᱮ? ᱡᱟᱭᱦᱳᱠ, ᱮᱴᱟᱜ ᱠᱤᱪᱷᱩ ᱟᱞᱚᱢ ᱢᱚᱱᱮᱭᱟ, ᱮᱢᱱᱤ ᱟᱢᱟᱜ ᱯᱷᱮᱥᱵᱩᱠ ᱯᱮᱡᱽ ᱨᱮᱧ ᱧᱮᱞᱟ, ᱠᱤᱪᱷᱩ ᱟᱵᱚᱣᱟᱜ ᱡᱟᱦᱟᱸ ᱟᱹᱲᱟᱹ ᱠᱚ, ᱟᱹᱭᱟᱹᱛ ᱠᱚ, ᱢᱟᱱᱮ ᱨᱚᱲ ᱟᱲᱟᱝ ᱠᱚ ᱠᱟᱹᱴᱤᱡ ᱵᱷᱮᱜᱟᱨ ᱜᱮ ᱵᱩᱡᱷᱟᱹᱜᱼᱟ, ᱡᱚᱛᱚ ᱦᱚᱲ ᱵᱟᱠᱚ ᱯᱟᱲᱦᱟᱣ ᱫᱟᱲᱮᱭᱟᱜᱼᱟ, ᱛᱷᱚᱲᱟ ᱞᱟᱡᱟᱣ ᱞᱟᱡᱟᱣ ᱵᱩᱡᱷᱟᱹᱜᱼᱟ ᱟᱢᱟᱜ ᱯᱨᱚᱯᱷᱟᱭᱤᱞ ᱨᱮ ᱵᱚᱞᱚ ᱠᱟᱛᱮ᱾ ᱟᱫᱚ ᱱᱚᱣᱟ ᱠᱚᱢᱮᱱᱴ ᱠᱚ ᱪᱮᱫ ᱞᱮᱠᱟ ᱡᱩᱛᱩᱜ ᱠᱟᱱ ᱞᱮᱠᱟ ᱵᱩᱡᱷᱟᱹᱜ ᱠᱟᱱᱟ, ᱪᱮᱫ ᱞᱮᱠᱟᱢ ᱢᱚᱱᱮᱭᱮᱫᱼᱟ? ᱮ ᱵᱟᱹᱵᱩ, ᱵᱷᱟᱥᱟ ᱠᱚ ᱪᱮᱫ ᱞᱮᱠᱟ ᱪᱚᱧ ᱵᱩᱡᱟ, ᱢᱟᱱᱮ ᱤᱧ ᱫᱚ ᱢᱟᱱᱮ᱾ ᱠᱟᱛᱷᱟ ᱛᱮᱫ ᱱᱚᱝᱠᱟᱜ ᱠᱟᱱᱟ, ᱦᱳᱭ᱾ ᱫᱤᱠᱩ ᱠᱚ ᱢᱮᱛᱟᱜᱼᱟ ᱜᱷᱤ, ᱟᱵᱚ ᱥᱟᱱᱛᱟᱲ ᱫᱚᱵᱚᱱ ᱢᱮᱛᱟᱜᱼᱟ ᱜᱚᱛᱚᱢ᱾ ᱦᱳᱭ᱾ ᱦᱮᱸ ᱥᱮ? ᱟᱫᱚ ᱜᱚᱛᱚᱢ ᱫᱚ ᱥᱚᱡᱷᱮ ᱠᱟᱹᱴᱩᱵ ᱛᱮ ᱚᱰᱚᱠᱚᱜᱼᱟ ᱵᱟᱹᱵᱩ, ᱥᱮ ᱱᱚᱣᱟ ᱠᱟᱹᱴᱩᱵ ᱠᱟᱹᱴᱤᱡ ᱵᱟᱹᱠᱩᱵ ᱦᱩᱭᱩᱜᱼᱟ? ᱚᱱᱟ ᱫᱚ ᱵᱟᱹᱠᱩᱵ ᱜᱮ ᱞᱟᱜᱟᱜᱼᱟ᱾ ᱦᱳᱭ, ᱛᱟᱦᱚᱞᱮ ᱚᱱᱮ ᱚᱱᱠᱟ ᱠᱟᱹᱴᱤᱡ ᱢᱚᱱᱮ ᱠᱟᱜ ᱢᱮ ᱵᱟᱹᱠᱩᱵ ᱦᱩᱭ ᱠᱟᱱᱟ᱾ ᱚ, ᱟᱫᱚ ᱤᱧ ᱫᱚ ᱚᱱᱟᱜᱤᱧ ᱢᱮᱱᱟ, ᱡᱮᱦᱮᱛᱩ ᱥᱚᱵᱷᱚ ᱚᱥᱚᱵᱷᱚ ᱵᱚᱞᱮ ᱡᱤᱱᱤᱥ ᱢᱮᱱᱟᱜᱼᱟ ᱥᱮ, ᱱᱤᱛᱚᱜ ᱫᱚ ᱡᱚᱛᱚ ᱡᱟᱢᱟ ᱯᱮᱱᱴ ᱠᱚᱵᱚᱱ ᱦᱚᱨᱚᱜ ᱮᱫᱟ, ᱱᱚᱝᱠᱟ ᱵᱚᱱ ᱨᱚᱲ ᱠᱷᱟᱡ ᱫᱚ᱾ ᱵᱟ, ᱥᱚᱵᱷᱚ, ᱚᱱᱟ ᱢᱚᱫᱽᱫᱷᱮ ᱢᱟ ᱯᱷᱟᱨᱟᱠ ᱢᱮᱱᱟᱜᱼᱟ, ᱯᱟᱨᱛᱷᱚᱠᱠᱚ ᱢᱮᱱᱟᱜᱼᱟ, ᱦᱮᱸ ᱥᱮ? ᱢᱤᱫᱴᱮᱡ ᱰᱟᱭᱨᱮᱠᱴ ᱟᱨ ᱤᱱᱰᱟᱭᱨᱮᱠᱴ᱾ ᱦᱳᱭ, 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 ᱚᱱᱟᱜᱮ᱾ ᱦᱮᱸ, ᱰᱟᱭᱨᱮᱠᱴ ᱟᱨ ᱤᱱᱰᱟᱭᱨᱮᱠᱴ᱾ ᱟᱪᱪᱷᱟ᱾ ᱛᱚ ᱰᱟᱭᱨᱮᱠᱴ ᱛᱚ ᱡᱟᱦᱟᱱ ᱡᱤᱱᱤᱥ ᱫᱚ ᱵᱟᱝ ᱚᱞᱚᱜᱚᱜ ᱠᱟᱱᱟ᱾ ᱦᱳᱭ, ᱦᱳᱭ, ᱡᱟᱦᱟᱸ ᱛᱤᱱᱟᱹᱜ ᱠᱟᱛᱷᱟ ᱠᱚᱢ ᱨᱚᱲ ᱛᱟᱢᱟ, ᱯᱩᱨᱟᱹ ᱮᱠᱫᱚᱢ ᱨᱚ ᱯᱟᱹᱣᱨᱟᱹ ᱞᱮᱠᱟ ᱡᱷᱟᱸ ᱡᱷᱟᱸ ᱦᱤᱡᱩᱜᱼᱟ᱾ ᱮᱠᱫᱚᱢ, ᱤᱧᱟᱹᱜ ᱫᱚ ᱡᱟᱦᱟᱸ ᱡᱟᱭᱜᱟ ᱟᱹᱲᱭᱟᱹ ᱠᱟᱱᱟ, ᱨᱚᱨᱚᱜ ᱜᱮᱭᱟᱭ, ᱵᱟᱲᱟᱭᱟᱢ ᱥᱮ? ᱚᱱᱟᱴᱟᱜ ᱜᱮ ᱟᱫᱚᱧ ᱢᱮᱱᱟ, ᱚᱠᱟ ᱞᱮᱠᱟᱨᱮ ᱚᱞ ᱫᱟᱲᱮᱭᱟᱜ ᱠᱟᱱᱟ, ᱟᱡᱨᱮᱱ ᱯᱮᱲᱟ ᱯᱚᱨᱤᱵᱟᱨ ᱠᱚᱠᱚ ᱧᱮᱞᱮᱫ ᱛᱟᱭᱟ ᱥᱮ ᱵᱟᱝ, ᱪᱮᱫ ᱠᱚ ᱢᱮᱛᱟᱭᱟ ᱥᱮ ᱵᱟᱝ, ᱞᱟᱡᱟᱣ ᱦᱚᱸᱭ ᱵᱩᱡᱟ ᱥᱮ ᱵᱟᱝ? ᱵᱟ, ᱥᱮᱨᱚᱠᱚᱢ ᱟᱫᱚ ᱵᱟᱹᱧ ᱚᱞ ᱵᱟᱲᱟ ᱟᱠᱟᱫᱟ᱾ ᱦᱮᱸ, ᱥᱮᱨᱚᱠᱚᱢ ᱡᱤᱱᱤᱥ ᱫᱚ ᱵᱟᱹᱧ ᱚᱞ ᱟᱠᱟᱫᱟ᱾ ᱛᱚᱵᱮ ᱰᱟᱭᱨᱮᱠᱴ ᱡᱤᱱᱤᱥ ᱫᱚ ᱚᱠᱟᱴᱟᱜ ᱜᱮ ᱵᱟᱹᱧ ᱚᱞ ᱜᱮᱭᱟ᱾ ᱦᱳᱭ, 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 ᱦᱳᱭ᱾ ᱰᱟᱭᱨᱮᱠᱴ ᱡᱤᱱᱤᱥ ᱵᱟᱹᱧ ᱚᱞ ᱜᱮᱭᱟ᱾ ᱤᱱᱰᱟᱭᱨᱮᱠᱴ ᱠᱷᱚᱱ ᱜᱮ ᱟᱢ ᱫᱚ ᱢᱚᱱᱮ ᱠᱟᱜ ᱢᱮ ᱡᱮ ᱚᱱᱟ ᱫᱚ ᱠᱟᱱᱮᱠᱥᱚᱱ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱟᱫᱚ ᱡᱟᱦᱟᱸ ᱞᱮᱠᱟ ᱠᱟᱛᱷᱟ ᱨᱟᱠᱟᱵ ᱟᱠᱟᱱᱟ, ᱦᱳᱭᱛᱳ ᱱᱚᱣᱟ ᱱᱤᱭᱮ ᱱᱤᱥᱪᱳᱭ ᱥᱚᱜ ᱥᱮᱴᱮᱡ ᱡᱟᱭᱜᱟ ᱨᱮ ᱦᱳᱭᱛᱳ ᱦᱤᱡᱩᱜ ᱜᱮᱭᱟ ᱡᱟᱹᱱᱤᱡ᱾ ᱟᱫᱚ ᱚᱱᱟᱛᱤᱧ ᱢᱮᱱᱫᱟ, ᱟᱢ ᱥᱮ ᱠᱤᱪᱷᱩ ᱠᱟᱛᱷᱟᱧ ᱦᱟᱛᱟᱣ ᱞᱮᱜᱮ, ᱱᱩᱠᱩ ᱥᱮ ᱠᱤᱪᱷᱩ ᱠᱟᱛᱷᱟᱧ ᱦᱟᱛᱟᱣᱟ᱾ ᱟᱨ ᱛᱟᱨᱯᱚᱨᱮ ᱪᱮᱫ ᱦᱩᱭᱩᱜᱼᱟ ᱞᱟᱦᱟ ᱥᱮᱫ ᱵᱚᱱ ᱧᱮᱞᱟ ᱚᱱᱟ ᱫᱚ, ᱠᱟᱨᱚᱱ ᱟᱵᱚ ᱜᱮᱵᱚᱱ ᱢᱚᱡᱟ, ᱟᱵᱚ ᱜᱮᱵᱚᱱ ᱵᱟᱹᱲᱤᱡᱟ ᱛᱚ᱾ ᱟᱨ ᱟᱵᱚ ᱜᱮ ᱢᱮᱱᱟᱜ ᱵᱚᱱᱟ ᱥᱟᱶᱛᱟ ᱛᱟᱞᱟ ᱨᱮᱫᱚ, ᱟᱵᱚᱣᱟᱜ ᱠᱟᱱ ᱜᱮᱭᱟ ᱥᱟᱶᱛᱟ ᱫᱚ ᱦᱟᱸᱜ᱾ ᱢᱟᱱᱮ ᱡᱟᱦᱟᱱ ᱟᱹᱭᱤᱱ ᱨᱮᱫᱚ ᱵᱟᱞᱮ ᱢᱮᱱ ᱠᱮᱭᱟ ᱱᱟᱝ, ᱥᱚᱝᱵᱤᱫᱷᱟᱱ ᱟᱹᱭᱤᱱ ᱡᱟᱦᱟᱸ ᱛᱟᱲᱟᱢ ᱠᱚ ᱞᱟᱹᱭ ᱫᱟ ᱵᱟᱝ, ᱱᱚᱣᱟ ᱛᱮᱫᱚ ᱟᱵᱚ ᱨᱮᱸᱜᱮᱡ ᱦᱚᱲ ᱵᱚᱱ ᱱᱤᱱᱡᱟᱹ ᱞᱮᱠᱟ ᱵᱚᱱ ᱱᱤᱱᱡᱟᱹ ᱪᱟᱵᱟ, ᱢᱟᱱᱮ ᱥᱟᱯᱷᱟ ᱞᱮᱠᱟ ᱵᱚᱱ ᱥᱟᱯᱷᱟ ᱪᱟᱵᱟ ᱜᱚᱫᱟ ᱮᱠᱫᱚᱢ᱾ ᱪᱮᱫ ᱜᱮ ᱵᱟᱵᱚᱱ ᱛᱟᱦᱮᱱᱟ ᱟᱵᱚ ᱫᱚ᱾ ᱚᱠᱚᱭᱟᱜ ᱫᱟᱲᱮ ᱢᱮᱱᱟᱜᱼᱟ ᱠᱳᱨᱴ ᱨᱮ ᱪᱟᱞᱟᱜ ᱨᱮᱭᱟᱜ, ᱴᱟᱠᱟ ᱯᱚᱭᱥᱟ ᱮᱢᱚᱜ ᱨᱮᱭᱟᱜ? ᱮᱠ ᱠᱟᱹᱢᱤ ᱠᱟᱹᱢᱟᱹᱭ, ᱫᱚᱥᱨᱟ ᱦᱩᱭᱩᱜ ᱠᱟᱱᱟ ᱱᱚᱣᱟ ᱩᱠᱤᱞ ᱯᱚᱭᱥᱟ ᱮᱢᱟᱭ ᱢᱮ, ᱛᱮᱥᱨᱟ ᱦᱩᱭᱩᱜ ᱠᱟᱱᱟ ᱦᱮᱨᱮᱥᱢᱮᱱᱴ, ᱡᱮ ᱪᱟᱞᱟᱜ ᱟᱢ ᱦᱤᱡᱩᱜ ᱟᱢ, ᱦᱮᱸ ᱥᱮ? ᱡᱮᱠᱳᱱᱳ ᱡᱤᱱᱤᱥ ᱜᱮ ᱯᱨᱚᱢᱟᱱ ᱵᱟᱝ ᱯᱨᱚᱢᱟᱱ ᱞᱮᱠᱷᱟᱱ ᱫᱚ ᱩᱱᱤ ᱦᱚᱲᱟᱜ ᱡᱮᱞ ᱵᱟᱝ ᱦᱩᱭᱩᱜᱼᱟ᱾ ᱦᱮᱸ ᱥᱮ? ᱠᱤᱱᱛᱩ ᱚᱱᱟ ᱦᱮᱨᱮᱥᱢᱮᱱᱴ ᱟᱨ ᱚᱱᱟ ᱠᱟᱹᱣᱰᱤ ᱠᱚ ᱚᱱᱟ ᱞᱳᱠᱥᱟᱱ᱾ ᱦᱳᱭ᱾ ᱚ, ᱟᱪᱪᱷᱟ, ᱟᱪᱪᱷᱟ, ᱡᱟᱭᱦᱳᱠ᱾ ᱴᱷᱤᱠ ᱜᱮᱭᱟ, ᱟᱫᱚ ᱟᱢ ᱢᱚᱱᱮ ᱠᱟᱜ, ᱟᱢ ᱡᱩᱫᱤ ᱞᱮ ᱠᱮᱥ ᱟᱢᱟ, ᱦᱮᱸ ᱥᱮ? ᱫᱟᱲᱮ ᱫᱚ ᱵᱟᱞᱮ ᱫᱟᱲᱮᱭᱟᱜᱼᱟ᱾ ᱠᱤᱱᱛᱩ ᱟᱢ ᱡᱩᱫᱤ ᱠᱟᱹᱴᱤᱡ ᱦᱮᱨᱮᱥᱢᱮᱱᱴ ᱢᱮᱭᱟ, ᱱᱚᱣᱟ ᱦᱮᱨᱮᱥᱢᱮᱱᱴ ᱨᱮᱭᱟᱜ ᱛᱤᱱᱟᱹᱜ ᱢᱟᱨᱟᱝ ᱠᱟᱹᱣᱰᱤ ᱞᱳᱠᱥᱟᱱ ᱛᱟᱢᱟ ᱞᱟᱹᱭ ᱥᱟᱢᱟᱝ? ᱟᱹᱰᱤ ᱢᱟᱨᱟᱝ ᱞᱚᱥᱠᱟᱱ, ᱥᱚᱢᱚᱭ ᱨᱮᱱᱟᱜ ᱞᱚᱥᱠᱟᱱ, ᱴᱟᱠᱟ ᱯᱚᱭᱥᱟ ᱨᱮᱱᱟᱜ ᱞᱚᱥᱠᱟᱱ ᱢᱟ ᱢᱮᱱᱟᱜ ᱜᱮᱭᱟ᱾ ᱠᱟᱹᱢᱤ ᱠᱟᱹᱢᱟᱹᱭ ᱛᱟᱢ, ᱯᱚᱭᱥᱟ ᱠᱷᱚᱨᱪᱟ ᱛᱟᱢ, ᱡᱚᱛᱚ ᱫᱤᱠ ᱫᱤᱭᱮ ᱟᱢ ᱩᱭᱦᱟᱹᱨ ᱢᱮ, ᱛᱟᱨᱯᱚᱨᱮᱢ ᱞᱟᱹᱭᱟ ᱡᱮ ᱯᱟᱨᱜᱟᱱᱟ ᱫᱤᱥᱚᱢ ᱫᱚ ᱱᱚᱣᱟ ᱠᱚ ᱡᱤᱱᱤᱥ ᱞᱟᱹᱭ ᱦᱚᱪᱚ ᱠᱟᱫᱟ ᱠᱟᱛᱮ᱾ ᱠᱟᱨᱚᱱ ᱠᱳᱨᱴ ᱢᱟᱢᱞᱟ ᱠᱚᱨᱮ ᱫᱚ ᱤᱧ ᱫᱚ ᱟᱹᱰᱤ ᱡᱟᱭᱜᱟᱧ ᱟᱹᱪᱩᱨ ᱟᱠᱟᱱᱟ᱾ ᱟᱠᱚ ᱡᱮ ᱢᱚᱬᱮ ᱜᱚᱴᱮᱱ ᱨᱟᱡᱽᱡᱚ ᱠᱚ ᱞᱟᱹᱭ ᱫᱟ, ᱥᱟᱛ ᱨᱟᱡᱽᱡᱚ ᱠᱚ ᱞᱟᱹᱭ ᱫᱟ ᱠᱚ, ᱤᱧ ᱚᱱᱟ ᱠᱚ ᱰᱚᱵᱚᱞ ᱨᱟᱡᱽᱡᱚᱧ ᱫᱟᱬᱟ ᱟᱠᱟᱫᱟ, 17ᱴᱤ ᱨᱟᱡᱽᱡᱚ ᱤᱧ ᱫᱟᱬᱟ ᱟᱠᱟᱫᱟ᱾ ᱟᱪᱪᱷᱟ ᱜᱚᱢᱠᱮ, ᱢᱤᱫᱴᱮᱱ ᱠᱟᱛᱷᱟᱧ ᱠᱩᱞᱤ ᱢᱮᱭᱟ, ᱦᱮᱸ, ᱟᱹᱰᱤ ᱫᱤᱱ ᱠᱷᱚᱱ ᱥᱟᱦᱚᱥ ᱵᱟᱹᱧ ᱧᱟᱢᱟ ᱠᱩᱞᱤ ᱛᱮ, ᱟᱫᱚ ᱡᱟᱭᱦᱳᱠ ᱠᱩᱞᱤᱭᱮᱫ ᱢᱤᱭᱟᱹᱧ᱾ ᱟᱹᱰᱤ ᱩᱛᱟᱹᱨ ᱦᱚᱲ ᱟᱵᱚ ᱦᱚᱸ ᱢᱟᱹᱱ ᱵᱚᱱ ᱮᱢ ᱟᱠᱟᱫ ᱠᱚᱣᱟ ᱡᱮ ᱵᱟᱝᱢᱟ ᱯᱟᱹᱨᱥᱤ ᱥᱤᱧ ᱪᱟᱸᱫᱳ ᱥᱮ ᱯᱚᱱᱰᱤᱛ ᱥᱮ ᱱᱚᱝᱠᱟᱱᱟᱜ, ᱟᱫᱚ ᱟᱢᱟᱜ ᱡᱟᱦᱟᱸᱢ ᱚᱞ ᱛᱟᱢᱟ, ᱡᱟᱦᱟᱸ ᱫᱤᱥᱚᱢ ᱫᱟᱬᱟᱱ ᱟᱹᱲᱭᱟᱹ, ᱟᱫᱚ ᱚᱱᱟ ᱫᱚ ᱟᱢ ᱞᱮᱠᱟ ᱛᱮᱜᱮ ᱥᱮ ᱡᱟᱦᱟᱸᱭ ᱢᱟᱹᱱ ᱠᱚ ᱮᱢ ᱟᱠᱟᱫ ᱢᱮᱭᱟ, ᱟᱨ ᱚᱠᱟ ᱞᱮᱠᱟᱨᱮ ᱱᱚᱣᱟ ᱢᱟᱹᱱᱮᱢ ᱧᱟᱢ ᱠᱮᱭᱟ, ᱚᱱᱟ ᱟᱪᱪᱷᱟ ᱵᱟᱹᱵᱩ, ᱞᱟᱹᱭ ᱞᱮᱠᱷᱟᱱ ᱵᱮᱥ ᱠᱚᱜᱼᱟ᱾ ᱟᱪᱪᱷᱟ ᱵᱟᱹᱵᱩ, ᱤᱧ ᱱᱚᱣᱟ ᱠᱟᱛᱷᱟᱧ ᱠᱩᱞᱤᱭᱮᱫ ᱢᱮᱭᱟ᱾ ᱦᱳᱭ, ᱦᱳᱭ᱾ ᱟᱵᱚ ᱱᱚᱣᱟ ᱯᱩᱨᱩᱞᱤᱭᱟᱹ ᱡᱮᱞᱟ ᱨᱮ ᱥᱮ ᱵᱟᱸᱠᱩᱲᱟ ᱡᱮᱞᱟ ᱨᱮ ᱠᱟᱰᱟ ᱨᱚᱯᱚᱜ ᱦᱩᱭᱩᱜᱼᱟ, ᱥᱤᱢ ᱛᱩᱯᱩᱫ ᱦᱩᱭᱩᱜᱼᱟ᱾ ᱦᱮᱸ ᱥᱮ ᱵᱟᱝ? ᱵᱷᱮᱰᱟ ᱨᱚᱯᱚᱜ ᱦᱩᱭᱩᱜᱼᱟ᱾ ᱟᱫᱚ ᱟᱵᱚ ᱮᱸᱜᱟ ᱵᱷᱮᱰᱟ ᱠᱚᱵᱚᱱ ᱨᱚᱯᱚᱜ ᱵᱚᱱ ᱤᱫᱤ ᱠᱚᱣᱟ ᱥᱮ ᱟᱹᱸᱰᱤᱭᱟᱹ ᱠᱚᱵᱚᱱ ᱤᱫᱤ ᱠᱚᱣᱟ? ᱚᱱᱟ ᱢᱟ ᱟᱹᱸᱰᱤᱭᱟᱹ ᱠᱚᱜᱮ ᱵᱚᱱ ᱤᱫᱤ ᱠᱚᱣᱟ᱾ ᱛᱚ ᱟᱹᱸᱰᱤᱭᱟᱹ ᱫᱚ ᱪᱤᱞᱤ ᱠᱟᱱᱟᱭ ᱛᱟᱦᱞᱮ? ᱥᱟᱬ ᱠᱟᱱᱟᱭ᱾ ᱦᱳᱭ, ᱦᱳᱭ, ᱦᱳᱭ᱾ ᱥᱟᱬ ᱠᱚᱜᱮ ᱠᱚ ᱨᱚᱯᱚᱜ ᱟᱠᱚ᱾ ᱦᱳᱭ, ᱦᱳᱭ, ᱦᱳᱭ᱾ ᱛᱟᱦᱞᱮ ᱥᱮᱭ ᱤᱧ ᱫᱚ ᱱᱚᱣᱟ ᱨᱚᱯᱚᱜ ᱨᱮᱱ ᱥᱟᱬ ᱠᱟᱹᱱᱟᱹᱧ, ᱫᱤᱥᱟᱹ ᱠᱟᱹᱧ ᱢᱮ᱾ ᱚ, ᱟᱪᱪᱷᱟ, ᱟᱪᱪᱷᱟ, ᱚᱱᱟ ᱦᱤᱥᱟᱹᱵ ᱛᱮ᱾ ᱦᱳᱭ᱾ ᱚ, ᱚᱱᱠᱟ ᱜᱮ ᱟᱫᱚᱢ ᱦᱚᱲ ᱡᱮᱢᱚᱱ ᱠᱚ ᱧᱩᱛᱩᱢ ᱮᱫ ᱛᱟᱵᱚᱱᱟ ᱵᱮᱝᱜᱚᱞ ᱴᱟᱭᱜᱟᱨ᱾ ᱟᱫᱚᱧ ᱢᱮᱱᱫᱟ ᱚᱱᱟ ᱢᱟ ᱡᱤᱵᱽ ᱡᱤᱭᱟᱹᱞᱤ ᱠᱚᱣᱟᱜ ᱤᱭᱟᱹ ᱠᱟᱱᱟ ᱡᱮ ᱱᱩᱭ ᱫᱚ ᱟᱹᱸᱰᱤᱭᱟᱹ ᱠᱟᱱᱟᱭ ᱥᱮ ᱱᱩᱭ ᱫᱚ ᱜᱟᱹᱭ ᱠᱟᱱᱟᱭ ᱥᱮ ᱯᱮᱴᱷᱟᱲ ᱠᱟᱱᱟᱭ, ᱚᱱᱟ ᱢᱟ ᱡᱤᱵᱽ ᱡᱤᱭᱟᱹᱞᱤ ᱴᱷᱮᱱ ᱞᱟᱹᱜᱩᱜᱼᱟ᱾ ᱟᱫᱚ ᱢᱟᱹᱱᱢᱤ ᱦᱚᱸ ᱚᱱᱠᱟ ᱵᱚᱱ ᱢᱮᱱ ᱡᱚᱱᱟ᱾ ᱟᱫᱚ ᱪᱮᱫ ᱞᱮᱠᱟ ᱨᱚᱲ ᱠᱚᱨᱮ ᱵᱟᱝ ᱵᱩᱡᱩᱜ ᱠᱟᱱᱟ, ᱚᱠᱟ ᱞᱮᱠᱟ ᱠᱟᱛᱮᱢ ᱥᱟᱨᱦᱟᱣᱮᱭᱟ ᱡᱮ ᱢᱟᱹᱱ ᱢᱟᱱᱚᱛᱟᱱ, ᱟᱵᱚᱣᱟᱜ ᱠᱟᱛᱷᱟ ᱨᱮᱜᱮ ᱛᱚ ᱢᱮᱱᱟᱜᱼᱟ᱾ ᱦᱮᱸ, ᱥᱟᱬ, ᱟᱹᱸᱰᱤᱭᱟᱹ, ᱦᱮᱸ ᱥᱮ? ᱦᱳᱭ, ᱦᱳᱭ, ᱦᱳᱭ᱾ ᱛᱚ ᱱᱚᱝᱠᱟ ᱡᱟᱦᱟᱸᱭ ᱠᱚ ᱨᱚᱯᱚᱜ ᱛᱟᱵᱚᱱᱟ ᱠᱚ, ᱩᱱᱠᱩ ᱫᱚ ᱥᱟᱬ ᱜᱮᱵᱚᱱ ᱢᱮᱛᱟ ᱠᱚᱣᱟ᱾ ᱟᱪᱪᱷᱟ, ᱟᱪᱪᱷᱟ, ᱟᱪᱪᱷᱟ᱾ ᱨᱚᱯᱚᱜ ᱠᱚ ᱥᱟᱬ ᱠᱚ, ᱥᱟᱬ ᱢᱟᱱᱮ ᱫᱤᱠᱩ, ᱥᱟᱬ ᱠᱟᱛᱷᱟ ᱛᱮ ᱩᱪᱪᱟᱨᱚᱱ ᱪᱮᱫ ᱦᱩᱭᱩᱜ ᱠᱟᱱᱟ? ᱚᱱᱟ ᱫᱤᱠᱩᱣᱟᱜ ᱠᱟᱱᱟ ᱥᱟᱬ ᱵᱚᱴᱷᱮ᱾ ᱦᱮᱸ, ᱚᱱᱟ ᱢᱟ ᱫᱤᱠᱩᱣᱟᱜ ᱠᱟᱱ, ᱦᱳᱭ᱾ ᱟᱵᱚ ᱦᱚᱲ ᱪᱤᱞᱤ ᱠᱚ ᱢᱮᱛᱟ ᱠᱚᱣᱟ? ᱦᱳᱭ᱾ ᱦᱚᱲ ᱛᱮ ᱪᱤᱞᱤ ᱠᱚ ᱢᱮᱛᱟ ᱠᱚᱣᱟ? ᱦᱚᱲ ᱛᱮᱫᱚ ᱟᱹᱲᱭᱟᱹ ᱠᱚ ᱢᱮᱛᱟ ᱠᱚᱣᱟ᱾ ᱟᱫᱚ ᱟᱢ ᱡᱩᱫᱤ ᱦᱳᱭ, ᱟᱹᱲᱭᱟᱹ ᱜᱮᱛᱚ ᱠᱚ ᱨᱚᱯᱚᱜᱼᱟ᱾ ᱛᱟᱦᱞᱮ ᱚᱸᱰᱮ ᱫᱚ ᱮᱸᱜᱟ ᱫᱚ ᱵᱟᱠᱚ ᱨᱚᱯᱚᱜᱼᱟ᱾ ᱦᱳᱭ, ᱟᱫᱚ ᱡᱮᱢᱚᱱ ᱥᱤᱫᱩ ᱠᱟᱹᱱᱦᱩ ᱠᱚ ᱥᱮᱫᱟᱭ ᱵᱚᱱ ᱧᱮᱞ ᱟᱠᱟᱫ ᱠᱚᱣᱟ, ᱩᱱᱠᱩ ᱫᱚ ᱵᱤᱨ ᱵᱟᱱᱴᱟ ᱥᱮ ᱦᱩᱞᱜᱟᱹᱨᱤᱭᱟᱹ᱾ ᱦᱚᱸᱜᱼᱚ ᱱᱚᱝᱠᱟᱱᱟᱜ ᱫᱚ ᱢᱤᱫᱴᱮᱱ ᱟᱸᱡᱚᱢ ᱛᱮ ᱴᱷᱤᱠ ᱵᱩᱡᱩᱜᱼᱟ᱾ ᱟᱫᱚ ᱱᱚᱣᱟ ᱫᱚ ᱮᱠᱴᱩ ᱡᱩᱫᱟᱹ ᱜᱮ ᱵᱩᱡᱷᱟᱹᱜ ᱠᱟᱱᱟ᱾ ᱩᱱᱠᱤᱱ ᱦᱚᱸ ᱟᱹᱲᱭᱟᱹ ᱠᱤᱱ ᱛᱟᱦᱮᱸ ᱠᱟᱱ ᱛᱮᱜᱮ ᱠᱚ ᱨᱚᱯᱚᱜ ᱠᱟᱱ ᱛᱟᱦᱮᱸ ᱠᱤᱱ, ᱵᱟᱝᱠᱷᱟᱱ ᱫᱚ ᱩᱱᱠᱤᱱ ᱯᱩᱪᱨᱟᱹ ᱮᱸᱜᱟ ᱞᱮᱠᱟ ᱠᱤᱱ ᱛᱟᱦᱮᱸ ᱠᱚᱜ ᱛᱟᱦᱞᱮ ᱛᱚ ᱢᱟᱱᱮ ᱛᱮᱦᱮᱧ ᱫᱚ ᱧᱩᱛᱩᱢ ᱵᱟᱵᱚᱱ ᱧᱩᱛᱩᱢ ᱠᱮᱠᱤᱱ ᱠᱮᱭᱟ ᱦᱩᱱᱟᱹᱝ᱾ ᱚ, ᱠᱟᱛᱷᱟ ᱠᱟᱱ ᱜᱮᱭᱟ, ᱠᱟᱛᱷᱟ ᱠᱟᱱ ᱜᱮᱭᱟ᱾ ᱦᱮᱸ ᱥᱮ? ᱟᱨ ᱧᱮᱞᱟᱢ, ᱞᱚᱠᱠᱷᱚᱭᱟᱢ, ᱵᱤᱥᱮ ᱵᱤᱥᱮ ᱠᱚᱭ ᱦᱩᱭ ᱞᱮᱱᱠᱷᱟᱱ ᱜᱮ ᱛᱚᱠᱷᱚᱱ ᱜᱮ ᱛᱟᱯᱟᱢ ᱫᱚ ᱦᱩᱭᱩᱜᱼᱟ᱾ ᱟᱨ 19-20 ᱡᱩᱫᱤ ᱛᱟᱦᱮᱱᱟ ᱵᱟᱝ, ᱛᱟᱦᱞᱮ ᱛᱟᱯᱟᱢ ᱵᱟᱝ ᱦᱩᱭᱩᱜᱼᱟ᱾ ᱛᱚ ᱡᱟᱦᱟᱸᱭ 20-20 ᱡᱚᱠᱷᱚᱱ ᱜᱮ ᱯᱟᱲᱟᱜ ᱟᱹᱠᱤᱱ, ᱩᱱ ᱠᱷᱟᱡ ᱜᱮᱠᱤᱱ ᱛᱟᱯᱟᱢᱟ᱾ ᱛᱟᱦᱞᱮ ᱞᱟᱹᱭ ᱠᱟᱜ ᱢᱮ, ᱱᱩᱭ ᱦᱚᱸ ᱟᱹᱲᱭᱟᱹ ᱠᱟᱱᱟ, ᱩᱱᱤ ᱦᱚᱸ ᱟᱹᱲᱭᱟᱹ ᱠᱟᱱ ᱜᱮᱭᱟ, ᱱᱩᱭ ᱦᱚᱸ ᱥᱟᱬ ᱠᱟᱱ ᱜᱮᱭᱟ, ᱩᱱᱤ ᱦᱚᱸ ᱵᱚᱫᱟ ᱠᱟᱱ ᱜᱮᱭᱟ, ᱱᱤᱭᱟᱹ ᱴᱩᱠᱩ ᱢᱚᱱᱮ ᱠᱟᱭ ᱢᱮ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ? ᱡᱟᱭᱦᱳᱠ, ᱟᱹᱲᱭᱟᱹ ᱠᱟᱛᱷᱟ ᱟᱵᱚ ᱫᱚ ᱞᱟᱡᱟᱣ ᱵᱚᱱ ᱢᱮᱛᱟᱜᱼᱟ, ᱫᱤᱠᱩ ᱠᱚ ᱞᱟᱹᱭᱟ ᱥᱟᱬ ᱵᱚᱴᱮ ᱨᱮ᱾ ᱥᱟᱬ ᱫᱚ ᱪᱤᱞᱤ ᱠᱟᱱᱟᱭ? ᱦᱳᱭ, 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 ᱦᱳᱭ᱾ ᱦᱮᱸ? ᱦᱚᱸ, ᱠᱟᱛᱷᱟ ᱠᱟᱱ ᱜᱮᱭᱟ, ᱚᱱᱟ ᱢᱟᱠᱚ ᱢᱮᱱ ᱜᱮᱭᱟ᱾ ᱩᱭᱦᱟᱹᱨ ᱦᱩᱭᱩᱜᱼᱟ, ᱵᱟᱭᱟᱨ ᱚᱠᱟᱴᱟᱜ ᱠᱚ ᱢᱮᱛᱟ ᱠᱚᱣᱟ, ᱥᱟᱬ ᱚᱠᱟᱴᱟᱜ ᱠᱚ, ᱢᱟᱱᱮ, ᱥᱟᱬ ᱚᱠᱟᱴᱟᱜ ᱠᱚ ᱢᱮᱛᱟ ᱠᱚᱣᱟ, ᱟᱹᱲᱭᱟᱹ ᱚᱠᱟ ᱠᱚ ᱢᱮᱛᱟ ᱠᱚᱣᱟ, ᱱᱤᱜᱼᱤ ᱱᱤᱭᱟᱹ ᱠᱟᱛᱷᱟ ᱡᱟᱦᱟᱸᱭ ᱠᱟᱛᱷᱟ ᱠᱟᱛᱷᱟ ᱛᱮ ᱨᱚᱯᱚᱜ ᱫᱟᱲᱮᱭᱟᱜᱼᱟᱭ, ᱩᱱᱤ ᱜᱮ ᱥᱟᱬ ᱵᱚᱱ ᱢᱮᱛᱟᱭᱟ ᱥᱮ ᱟᱹᱲᱭᱟᱹ ᱵᱚᱱ ᱢᱮᱛᱟᱭᱟ᱾ ᱚ, ᱟᱪᱪᱷᱟ, ᱚᱱᱟ ᱦᱤᱥᱟᱹᱵ ᱛᱮ ᱱᱚᱣᱟ ᱢᱟᱹᱱ ᱫᱚ, ᱵᱟᱝ ᱥᱮ? ᱦᱳᱭ᱾ ᱦᱳᱭ, ᱵᱩᱡᱷᱟᱹᱣᱮᱱᱟ᱾ ᱴᱷᱤᱠ ᱜᱮᱭᱟ, ᱟᱫᱚ ᱛᱟᱦᱚᱞᱮ ᱡᱟᱭᱦᱳᱠ, ᱟᱭᱢᱟ ᱥᱟᱨᱦᱟᱣ ᱚᱠᱛᱚᱢ ᱮᱢᱟᱫᱤᱧᱟ ᱱᱚᱣᱟ ᱞᱟᱹᱜᱤᱫ, ᱟᱨ ᱫᱤᱥᱚᱢ ᱦᱚᱲ ᱦᱚᱸ ᱥᱟᱸᱫᱮᱥ ᱤᱧ ᱮᱢ ᱫᱟᱲᱮᱭᱟᱠᱚᱣᱟ ᱢᱩᱪᱟᱹᱫ ᱦᱟᱹᱵᱤᱡ ᱪᱮᱫ ᱪᱮᱠᱟᱭᱮᱱᱟ, ᱡᱮ ᱵᱟᱝᱢᱟ ᱫᱟᱞ ᱫᱟᱯᱟᱞ ᱦᱟᱹᱵᱤᱡ ᱫᱚ ᱵᱟᱝ ᱦᱩᱭ ᱟᱠᱟᱱᱟ, ᱱᱩᱠᱩ ᱦᱚᱸᱠᱚ ᱵᱩᱡᱽ ᱟᱠᱟᱫᱼᱟ ᱡᱮ ᱥᱟᱱᱛᱟᱲ ᱠᱟᱱᱟ ᱠᱚ, ᱟᱵᱚ ᱢᱤᱫᱴᱮᱱ ᱵᱤᱪᱟᱹᱨ ᱛᱟᱞᱟ ᱛᱮᱜᱮ ᱵᱚᱱ ᱥᱚᱢᱟᱫᱷᱟᱱᱟ᱾ ᱡᱟᱭᱦᱳᱠ, ᱟᱫᱚ ᱧᱮᱞ ᱞᱮᱱ ᱜᱮ ᱞᱟᱦᱟ ᱥᱮᱱ ᱪᱮᱫ ᱪᱤᱠᱟᱹᱜ ᱠᱟᱱᱟ᱾ ᱴᱷᱤᱠ᱾ ᱴᱷᱤᱠ ᱜᱮᱭᱟ, ᱢᱟ ᱫᱟᱞ ᱞᱮᱠᱷᱟᱱ ᱢᱟᱛᱚ ᱫᱟᱞ ᱜᱟᱱᱚᱜᱼᱟ, ᱠᱤᱱᱛᱩ ᱫᱟᱞ ᱞᱟᱦᱟ ᱵᱩᱡᱷᱟᱹᱣ, ᱡᱮᱠᱳᱱᱳ ᱢᱟᱹᱱᱢᱤ ᱜᱮ ᱵᱩᱡᱷᱟᱹᱣ ᱮᱢ ᱞᱟᱦᱟ᱾ ᱦᱳᱭ, ᱦᱳᱭ᱾ ᱵᱟᱭ ᱵᱩᱡᱷᱟᱹᱣ, ᱩᱱ ᱨᱮ ᱩᱱᱤ ᱢᱟ ᱟᱞᱟᱫᱟ ᱥᱴᱮᱯ ᱵᱚᱱ ᱦᱟᱛᱟᱣ ᱛᱟᱭᱟ᱾ ᱦᱳᱭ, ᱫᱤᱥᱚᱢ ᱦᱚᱲ ᱡᱟᱣᱨᱟ ᱠᱟᱛᱮ᱾ ᱦᱳᱭ, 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 ᱦᱳᱭ᱾ ᱟᱪᱪᱷᱟ, ᱴᱷᱤᱠ ᱜᱮᱭᱟ, ᱢᱟ ᱛᱟᱭᱚᱢ ᱫᱟᱨᱟᱢ ᱟᱨᱚ ᱦᱟᱸᱜ ᱱᱚᱝᱠᱟ ᱥᱴᱮᱴᱢᱮᱱᱴ ᱠᱚᱧ ᱦᱟᱛᱟᱣ ᱛᱟᱢᱟ᱾ ᱟᱫᱚ ᱱᱚᱣᱟ ᱠᱟᱹᱴᱤᱡ ᱠᱷᱟᱴᱚ ᱢᱟᱪᱷᱟ ᱛᱮᱧ ᱢᱮᱱᱫᱟ, ᱦᱟᱯᱮ ᱠᱟᱹᱴᱤᱡ ᱤᱧ ᱨᱚᱯᱚᱲ ᱧᱚᱜ ᱞᱮᱱ ᱜᱮ, ᱱᱚᱣᱟ ᱟᱹᱰᱤ ᱡᱳᱨ ᱪᱚᱨᱪᱟᱜ ᱠᱟᱱᱟ ᱦᱚᱲ ᱴᱷᱮᱡ᱾ ᱦᱮᱸ, ᱱᱤᱭᱟᱹ ᱠᱟᱛᱷᱟ ᱫᱚ ᱚᱱᱟ ᱠᱟᱛᱷᱟᱧ ᱢᱮᱛᱟ ᱠᱚᱣᱟ, ᱡᱟᱦᱟᱸᱭ ᱠᱟᱛᱷᱟ ᱠᱟᱛᱷᱟ ᱛᱮ ᱡᱟᱦᱟᱸᱭ ᱠᱟᱛᱷᱟᱭ ᱵᱟᱹᱲᱛᱤᱭᱟ, ᱦᱮᱸ ᱥᱮ? ᱦᱳᱭ᱾ ᱨᱚᱯᱚᱜ ᱟᱭ, ᱥᱟᱲᱟᱢ ᱥᱤᱢ, ᱥᱟᱺᱰᱤ ᱠᱷᱟᱱ ᱫᱚᱵᱚᱱ ᱛᱩᱯᱩᱫᱟ, ᱟᱹᱰᱤᱭᱟᱹ ᱠᱷᱟᱱ ᱫᱚᱵᱚᱱ ᱨᱚᱯᱚᱜᱼᱟ᱾ ᱦᱳᱭ᱾ ᱟᱨ ᱵᱚᱫᱟ ᱠᱷᱟᱱ ᱦᱚᱸᱵᱚᱱ ᱨᱚᱯᱚᱜ ᱜᱮᱭᱟ ᱵᱚᱱ᱾ ᱦᱳᱭ, ᱦᱳᱭ, ᱦᱳᱭ᱾ ᱦᱮᱸ ᱥᱮ? ᱟᱪᱪᱷᱟ, ᱢᱮᱛᱟᱢ ᱟᱪᱪᱷᱟ᱾ ᱮᱸᱜᱟ ᱟᱹᱰᱤᱭᱟᱹ ᱫᱚ ᱵᱟᱠᱚ ᱨᱚᱯᱚᱜᱼᱟ᱾ ᱦᱳᱭ, ᱦᱳᱭ, ᱦᱳᱭ᱾ ᱟᱹᱰᱤ ᱟᱹᱰᱤ ᱜᱮᱠᱚ ᱨᱚᱯᱚᱜᱼᱟ ᱠᱚ᱾ ᱦᱳᱭ, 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 ᱦᱳᱭ᱾ ᱟᱪᱪᱷᱟ᱾ ᱟᱨ ᱟᱹᱰᱤᱭᱟᱹ ᱠᱟᱛᱷᱟ ᱫᱚ ᱢᱟᱱᱮ ᱟᱵᱚᱣᱟᱜ ᱠᱟᱛᱷᱟ ᱫᱚ ᱢᱟᱱᱮ ᱟᱸᱡᱚᱢ ᱛᱮ ᱵᱟᱹᱲᱤᱡᱚᱜ ᱠᱟᱱᱟ᱾ ᱫᱤᱠᱩ ᱫᱚᱠᱚ ᱞᱟᱹᱭᱟ ᱥᱟᱬᱮ ᱵᱚᱴᱮ ᱨᱮ, ᱥᱟᱬ ᱫᱚ ᱪᱤᱞᱤ ᱠᱟᱱᱟ? ᱢᱟᱱᱮ ᱛᱮ ᱵᱩᱡᱷᱟᱹᱜᱼᱟ ᱛᱚ, ᱥᱟᱬ ᱪᱤᱞᱤ ᱠᱟᱱᱟᱭ? ᱛᱟᱨᱯᱚᱨᱮ ᱟᱹᱲᱭᱟᱹ ᱚᱠᱚᱭ ᱠᱟᱱᱟᱭ? ᱦᱳᱭ, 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 ᱚᱱᱟ ᱢᱟ ᱠᱟᱛᱷᱟ ᱠᱟᱱ ᱜᱮᱭᱟ᱾ ᱦᱮᱸ, ᱟᱫᱚ ᱟᱵᱚᱣᱟᱜ ᱱᱤᱡᱮᱨᱟᱜ ᱛᱮᱫᱚ ᱡᱩᱫᱟᱹ ᱨᱚᱠᱚᱢ ᱵᱩᱡᱩᱜᱼᱟ ᱥᱮ, ᱡᱮ ᱫᱤᱠᱩ ᱢᱟ ᱦᱳᱭ, ᱦᱮᱸ, ᱚᱱᱟ ᱛᱮᱜᱮ ᱫᱤᱠᱩ ᱛᱮᱠᱚ ᱢᱮᱛᱟᱢ ᱠᱟᱱᱟ ᱥᱟᱬ, ᱛᱟᱦᱞᱮ ᱚᱱᱟ ᱫᱚ ᱴᱷᱤᱠ ᱜᱮᱭᱟ᱾ ᱟᱫᱚ ᱚᱱᱟᱜᱮ ᱤᱧ ᱞᱟᱹᱭ ᱞᱟᱹᱜᱤᱫ, ᱡᱮᱢᱚᱱ ᱡᱩᱫᱤ ᱩᱫᱟᱦᱚᱨᱚᱱ ᱟᱵᱚᱣᱟᱜ ᱦᱚᱲᱢᱚ ᱨᱮᱱᱟᱜ ᱡᱩᱫᱤ ᱡᱟᱦᱟᱸ ᱚᱝᱜᱚ ᱯᱨᱚᱛᱚᱝᱜᱚ ᱜᱮ ᱡᱩᱫᱤᱢ ᱢᱮᱱᱟ ᱤᱧ ᱞᱟᱹᱭᱟᱹᱧ ᱥᱟᱱᱛᱟᱲ ᱫᱚ ᱪᱮᱫ ᱞᱮᱠᱟᱢ ᱵᱩᱡᱟ? ᱫᱤᱠᱩ ᱛᱮ ᱟᱢ ᱵᱳᱭᱜᱟᱱᱤᱠ ᱠᱟᱛᱷᱟ ᱛᱮ ᱞᱟᱹᱭ ᱢᱮ ᱦᱟᱸᱜ, ᱚᱱᱟ ᱫᱚ ᱴᱷᱤᱠ ᱜᱮᱭᱟ ᱡᱮ ᱱᱚᱰᱮ ᱱᱩᱭᱟᱜ ᱱᱚᱰᱮ ᱯᱷᱚᱲᱟᱣ ᱠᱟᱣᱫᱮᱭᱟ ᱥᱮ ᱱᱚᱰᱮ ᱚᱯᱟᱨᱮᱥᱚᱱ ᱦᱩᱭᱩᱜᱼᱟ, ᱛᱚᱠᱷᱚᱱ ᱫᱚ ᱫᱤᱠᱩ ᱡᱮ ᱠᱤᱝᱵᱟ ᱵᱳᱭᱜᱟᱱᱤᱠ ᱵᱷᱟᱥᱟ ᱫᱚ ᱴᱷᱤᱠ ᱜᱮᱭᱟ, ᱠᱤᱱᱛᱩ ᱦᱚᱲ ᱛᱮ ᱡᱩᱫᱤ ᱟᱢ ᱰᱟᱭᱨᱮᱠᱴ ᱮᱢ ᱢᱮᱱᱟ ᱡᱮ ᱱᱚᱰᱮ ᱤᱧ ᱰᱩᱱᱴᱷᱩ ᱠᱟᱣᱫᱤᱧᱟ, ᱟᱫᱚ ᱚᱠᱟ ᱞᱮᱠᱟᱨᱮᱢ ᱞᱟᱹᱭᱟ? ᱞᱟᱡᱟᱣ ᱵᱩᱡᱷᱟᱹᱜᱼᱟ, ᱟᱫᱚ ᱚᱱᱠᱟᱱᱟᱜ ᱠᱟᱛᱷᱟ ᱠᱟᱱᱟ᱾ ᱦᱳᱭ, ᱵᱩᱡᱽ ᱨᱮ ᱵᱷᱩᱞ᱾ ᱦᱳᱭ, ᱦᱳᱭ, ᱦᱳᱭ᱾ ᱵᱩᱡᱽ ᱨᱮ ᱵᱷᱩᱞ᱾ ᱦᱳᱭ᱾ ᱚᱱᱟ ᱩᱭᱦᱟᱹᱨ ᱟᱹᱪᱩᱨ ᱦᱩᱭᱩᱜᱼᱟ ᱡᱮ ᱱᱚᱣᱟ ᱠᱟᱛᱷᱟ ᱨᱮ ᱢᱟᱱᱮ ᱪᱮᱫ ᱠᱟᱱᱟ, ᱱᱚᱣᱟ ᱢᱚᱛᱞᱚᱵ ᱪᱮᱫ ᱠᱟᱱᱟ, ᱱᱚᱣᱟ ᱵᱷᱟᱣ ᱪᱮᱫ ᱠᱟᱱᱟ, ᱱᱚᱣᱟ ᱠᱟᱛᱷᱟ ᱨᱮ ᱡᱤᱱᱤᱥ ᱛᱮ ᱵᱩᱡᱽ ᱦᱩᱭᱩᱜᱼᱟ᱾ ᱦᱳᱭ᱾ ᱟᱢ ᱫᱚ ᱵᱤᱱᱟᱹ ᱵᱩᱡᱽ ᱛᱮ ᱮᱴᱟᱜ ᱜᱮ ᱢᱚᱱᱮ ᱠᱷᱟᱱ᱾ ᱦᱳᱭ ᱜᱚᱝᱠᱮ᱾ ᱡᱮᱢᱚᱱ ᱠᱟᱛᱷᱟᱧ ᱢᱮᱛᱟᱢ ᱠᱟᱱᱟ, ᱵᱮᱝᱜᱚᱞ ᱥᱮᱫ ᱪᱟᱞᱟᱜ ᱢᱮ, ᱵᱚᱨᱫᱷᱚᱢᱟᱱ ᱥᱮᱫ ᱪᱟᱞᱟᱜ ᱢᱮ, ᱚᱱᱛᱮ ᱡᱩᱫᱤ ᱩᱵ ᱢᱮᱛᱟ ᱠᱚ ᱠᱷᱟᱱ ᱫᱚ ᱴᱷᱤᱠ ᱜᱮᱭᱟ᱾ ᱦᱳᱭ᱾ ᱟᱫᱚ ᱜᱩᱪᱩ ᱢᱮᱛᱟ ᱠᱚ ᱠᱷᱟᱱ ᱩᱱᱠᱩ ᱫᱚ ᱟᱫᱚ ᱮᱴᱟᱜ ᱠᱚ ᱵᱟᱹᱲᱤᱡ ᱠᱚ ᱢᱚᱱᱮᱭᱟ ᱠᱚ᱾ ᱦᱮᱸ ᱥᱮ? ᱦᱳᱭ, ᱦᱳᱭ, ᱟᱵᱟᱨ ᱵᱮᱝᱜᱚᱞ ᱦᱟᱱᱛᱮ ᱵᱚᱨᱫᱷᱚᱢᱟᱱ ᱥᱮᱫ ᱪᱟᱞᱟᱜ ᱢᱮ, ᱚᱱᱛᱮ ᱵᱟᱞ ᱢᱮᱛᱟ ᱠᱚ ᱢᱮ, ᱚᱱᱛᱮ ᱫᱚᱢᱮ ᱠᱚ ᱨᱟᱹᱜᱤᱜᱼᱟ᱾ ᱵᱤᱦᱟᱨ ᱥᱮᱫ ᱪᱟᱞᱟᱜ ᱢᱮ, ᱵᱟᱞ ᱢᱮᱛᱟ ᱠᱚ ᱢᱮ, ᱩᱱᱠᱩ ᱫᱚᱠᱚ ᱱᱚᱣᱟ ᱵᱚᱦᱚᱜ ᱨᱮ ᱩᱵ ᱠᱚᱜ ᱠᱟᱱᱟ ᱩᱱᱤ ᱫᱚ᱾ ᱦᱳᱭ, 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 ᱦᱳᱭ᱾ ᱠᱟᱛᱷᱟ ᱨᱮᱠᱚ ᱞᱟᱹᱭᱟ, ᱮᱠ ᱫᱮᱥ ᱨᱮ ᱵᱳᱞᱤ ᱟᱨ ᱮᱠ ᱫᱮᱥ ᱨᱮ ᱜᱟᱞᱤ᱾ ᱦᱮᱸ ᱥᱮ? ᱟᱥᱟᱢ ᱫᱤᱥᱚᱢ ᱪᱟᱞᱟᱜ ᱢᱮ, ᱫᱩᱲᱩᱵ ᱚᱱᱛᱮ ᱨᱮ ᱟᱢ ᱱᱚᱣᱟ ᱛᱚᱣᱟ, ᱫᱩᱫᱷ ᱵᱟᱢ ᱢᱮᱱ ᱫᱟᱲᱮᱭᱟᱜᱼᱟ᱾ ᱦᱳᱭ᱾ ᱫᱩᱫᱷ ᱡᱩᱫᱤ ᱢᱮᱱ ᱠᱟᱜ ᱠᱷᱟᱱ ᱠᱚ ᱫᱚᱢᱮ ᱠᱚ ᱫᱟᱞ ᱢᱮᱭᱟ᱾ ᱦᱳᱭ᱾ ᱟᱪᱪᱷᱟ, ᱦᱮᱸ ᱥᱮ? ᱡᱟᱭᱦᱳᱠ, ᱢᱩᱪᱟᱹᱫ ᱨᱮ ᱢᱤᱫᱴᱮᱱ ᱠᱩᱞᱤ ᱢᱮᱭᱟ, ᱡᱮᱦᱮᱛᱩ ᱚᱱᱟ ᱠᱟᱛᱷᱟᱧ ᱫᱤᱥᱟᱹ ᱜᱮᱭᱟ ᱟᱨ ᱢᱤᱫ ᱫᱷᱟᱣ, ᱡᱮ ᱥᱟᱹᱨᱤ ᱫᱷᱚᱨᱚᱢ ᱠᱚᱣᱟᱜ ᱯᱟᱛᱟ ᱠᱟᱱᱟ, ᱱᱚᱣᱟ ᱢᱟ ᱥᱟᱹᱨᱤ ᱜᱮᱭᱟ, ᱡᱟᱦᱟᱸ ᱞᱮᱠᱟᱢ ᱞᱟᱹᱭ ᱠᱮᱜᱼᱟ ᱡᱮ ᱥᱟᱹᱨᱤ ᱫᱷᱚᱨᱚᱢ ᱦᱚᱲ ᱠᱚᱜᱮ ᱵᱮᱥᱤ ᱠᱚ ᱡᱟᱣᱨᱟᱜᱼᱟ ᱚᱸᱰᱮ᱾ ᱟᱫᱚ ᱱᱤᱛ ᱫᱷᱟᱹᱵᱤᱡ ᱛᱮ ᱦᱟᱸᱜ ᱤᱧ ᱫᱟᱬᱟᱱ ᱠᱟᱱ ᱜᱤᱭᱟᱹᱧ, ᱱᱚᱣᱟ ᱫᱚ ᱦᱟᱸᱜ ᱟᱹᱣᱨᱤᱧ ᱧᱟᱢᱟ᱾ ᱟᱢ ᱴᱷᱮᱡ ᱜᱮ ᱵᱟᱲᱟᱭ ᱢᱮᱱᱟᱜᱼᱟ ᱡᱮ ᱥᱟᱹᱨᱤ ᱫᱷᱚᱨᱚᱢ ᱨᱮᱱ ᱜᱩᱨᱩ ᱚᱠᱚᱭ ᱠᱟᱱᱟᱭ? ᱢᱟᱱᱮ ᱚᱠᱚᱭ ᱴᱷᱮᱡ ᱥᱟᱹᱨᱤ ᱫᱷᱚᱨᱚᱢ ᱨᱮᱱᱟᱜ ᱠᱟᱛᱷᱟ, ᱯᱷᱮᱰᱟᱛ ᱠᱟᱛᱷᱟ ᱵᱚᱱ ᱧᱟᱢᱟ, ᱜᱩᱨᱩ ᱚᱠᱚᱭ ᱵᱚᱱ ᱢᱟᱱᱟᱣᱮ ᱠᱟᱱᱟ? ᱟᱢ ᱫᱚ ᱢᱤᱫ ᱦᱤᱞᱳᱜ ᱱᱚᱣᱟ ᱪᱮᱫ ᱢᱮᱛᱟᱢᱟ, ᱥᱟᱠᱠᱷᱟᱛᱠᱟᱨ ᱮᱢ ᱦᱟᱛᱟᱣ ᱟᱠᱟᱫ ᱛᱚ? ᱦᱮᱸ, ᱦᱟᱛᱟᱣ ᱟᱠᱟᱫ ᱟᱹᱧ᱾ ᱟᱫᱚ ᱩᱱᱤ ᱫᱚ ᱦᱟᱸᱜ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱟᱫᱚ ᱱᱩᱭ ᱜᱮ ᱟᱵᱚ ᱫᱚ ᱥᱟᱹᱨᱤ ᱫᱷᱚᱨᱚᱢ ᱞᱮᱠᱟᱛᱮ ᱜᱩᱨᱩ ᱵᱚᱱ ᱢᱮᱛᱟᱭ ᱠᱟᱱᱟ ᱥᱮ ᱟᱨᱚ ᱡᱟᱦᱟᱸᱭ ᱠᱚ ᱢᱮᱱᱟᱜ ᱠᱚᱣᱟ? ᱵᱟ, ᱛᱟᱦᱮᱸ ᱠᱟᱱᱟ ᱠᱚ, ᱡᱮᱢᱚᱱ ᱠᱚᱵᱤ ᱨᱟᱢᱫᱟᱥ ᱨᱟᱹᱥᱠᱟᱹ ᱛᱟᱦᱮᱸ ᱠᱟᱱᱟ, ᱟᱨᱚ ᱱᱚᱝᱠᱟ ᱯᱚᱱᱰᱤᱛ ᱨᱚᱜᱷᱩᱱᱟᱛᱷ ᱢᱩᱨᱢᱩ ᱫᱚ ᱩᱱᱤ ᱥᱟᱹᱨᱤ ᱫᱷᱚᱨᱚᱢ ᱫᱚ ᱵᱟᱭ ᱢᱮᱱ ᱠᱟᱫᱟ᱾ ᱩᱱᱤ ᱫᱚ ᱫᱷᱚᱨᱚᱢ ᱢᱮᱱᱟᱜ ᱛᱟᱢᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱱᱤᱭᱟᱹ ᱜᱮ ᱢᱮᱱ ᱠᱟᱫᱟ, ᱯᱮᱭᱟ ᱠᱟᱛᱷᱟ ᱜᱮ ᱢᱮᱱ ᱠᱟᱫᱟᱭ᱾ ᱟᱪᱪᱷᱟ, ᱮᱨᱯᱚᱨ ᱩᱱᱠᱩ ᱠᱚᱜᱮ ᱯᱩᱨᱩᱫᱷᱩᱞ ᱠᱚᱠᱚ ᱛᱟᱦᱮᱸ ᱠᱟᱱᱟ, ᱩᱱᱠᱩ ᱩᱱ ᱥᱚᱢᱚᱭ ᱫᱚ ᱪᱤᱞᱤ ᱪᱷᱟᱹᱴᱭᱟᱹᱨ ᱛᱮᱵᱚᱱ ᱤᱭᱟᱹᱭ ᱠᱟᱱᱟ, ᱡᱟᱦᱟᱸᱭ ᱵᱚᱱ ᱟᱹᱭᱩᱨᱚᱜ ᱠᱟᱱ ᱫᱚ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱱᱩᱭ ᱡᱟᱦᱟᱸᱭ ᱥᱩᱵᱳᱫᱷ ᱜᱚᱢᱠᱮ, ᱱᱩᱭ ᱫᱚ, ᱩᱱᱤ ᱫᱚ ᱪᱤᱞᱤ ᱢᱮᱱᱛᱮ ᱵᱚᱱ ᱤᱭᱟᱹ ᱪᱷᱟᱹᱴᱭᱟᱹᱨ ᱟᱠᱟᱫᱮᱭᱟ? ᱩᱱᱤ ᱫᱚ ᱪᱮᱫ ᱠᱚ, ᱪᱤᱞᱤ ᱠᱚ ᱪᱷᱟᱹᱴᱭᱟᱹᱨ ᱟᱠᱟᱫᱟ, ᱚᱱᱟ ᱫᱚ ᱵᱟᱹᱧ ᱞᱟᱹᱭ ᱠᱟᱫᱟ, ᱛᱚᱵᱮ ᱠᱚᱱᱵᱷᱮᱱᱟᱨ ᱢᱮᱱᱛᱮ ᱠᱚ ᱪᱷᱟᱹᱴᱭᱟᱹᱨ ᱟᱠᱟᱫᱟ, ᱤᱱᱟᱹ ᱫᱚᱧ ᱵᱟᱲᱟᱭᱟ᱾ ᱟᱫᱚ ᱠᱚᱱᱵᱷᱮᱱᱟᱨ ᱤᱝᱨᱮᱡᱤ ᱠᱟᱛᱷᱟ ᱠᱟᱱᱟ, ᱥᱟᱱᱛᱟᱲ ᱫᱚ ᱪᱮᱫ ᱠᱚ ᱢᱮᱛᱟᱜᱼᱟ, ᱚᱱᱟᱴᱟᱜ ᱫᱚ ᱵᱟᱹᱧ ᱵᱟᱲᱟᱭᱟ᱾ ᱚ, ᱟᱪᱪᱷᱟ, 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 ᱡᱟᱭᱦᱳᱠ, ᱵᱩᱡᱷᱟᱹᱣ ᱮᱱᱟ᱾ ᱦᱮᱸ ᱪᱮ? ᱦᱳᱭ, ᱦᱳᱭ, ᱴᱷᱤᱠ ᱜᱮᱭᱟ, ᱛᱟᱭᱚᱢ ᱫᱟᱨᱟᱢ ᱟᱨ ᱤᱧ ᱦᱚᱧ ᱪᱮᱥᱴᱟᱭᱟ, ᱥᱚᱢᱟᱭ ᱠᱤᱥᱠᱩ ᱟᱵᱚᱨᱮᱱ ᱜᱩᱨᱩ ᱵᱟᱵᱟ ᱥᱟᱞᱟᱜ ᱢᱟᱧ ᱨᱚᱯᱚᱲᱮᱱ ᱜᱮᱭᱟ, ᱥᱟᱶᱛᱮ ᱱᱩᱠᱩ ᱜᱚᱢᱠᱮ ᱥᱟᱞᱟᱜ ᱦᱚᱧ ᱨᱚᱯᱚᱲᱟ᱾ ᱟᱨ ᱴᱷᱤᱠ ᱜᱮᱭᱟ, ᱢᱟ ᱛᱟᱭᱚᱢ ᱫᱟᱨᱟᱢ ᱱᱚᱝᱠᱟ ᱞᱟᱝ ᱨᱚᱯᱚᱲ ᱜᱮᱭᱟ᱾ ᱟᱫᱚ ᱱᱚᱣᱟ ᱦᱟᱸᱜ ᱡᱟᱦᱟᱸ ᱛᱤᱦᱤᱧ ᱥᱮ ᱛᱤᱥ ᱯᱮ ᱱᱚᱣᱟ ᱯᱮ ᱤᱭᱟᱹᱭᱮᱱᱟ, ᱨᱟᱯᱟᱪᱟᱜ ᱮᱱᱟ, ᱱᱚᱣᱟ ᱦᱟᱸᱜ ᱛᱤᱱ ᱥᱟᱺᱜᱤᱧ ᱪᱤᱠᱟᱹᱜ ᱠᱟᱱᱟ, ᱟᱫᱚᱧ ᱢᱮᱱᱫᱟ ᱦᱟᱯᱮ ᱠᱟᱹᱴᱤᱡ ᱤᱧ ᱜᱟᱞᱢᱟᱨᱟᱣ ᱞᱮᱱ ᱜᱮ᱾ ᱫᱚᱨᱠᱟᱨ ᱵᱷᱤᱰᱤᱭᱳ ᱵᱷᱮᱡᱟᱢ, ᱟᱨ ᱛᱟᱪᱷᱟᱲᱟ ᱚᱱᱟ ᱵᱷᱤᱰᱤᱭᱳ ᱛᱚ ᱥᱳᱥᱟᱞ ᱢᱤᱰᱤᱭᱟ ᱨᱮᱧ ᱟᱲᱟᱜ ᱠᱟᱫᱟ ᱛᱚ, ᱯᱷᱮᱥᱵᱩᱠ ᱨᱮ᱾ ᱧᱟᱢ ᱠᱟᱫᱟ ᱥᱮ ᱵᱟᱝ? ᱚᱱᱟ ᱫᱚᱧ ᱧᱮᱞ ᱠᱮᱫ ᱛᱟᱢᱟ, ᱟᱨ ᱥᱟᱶᱛᱮ ᱤᱧ ᱦᱚᱸ ᱧᱟᱢ ᱟᱠᱟᱫ ᱟᱹᱧ, ᱵᱷᱮᱡᱟ ᱟᱹᱫᱤᱧᱟ ᱠᱚ᱾ ᱦᱳᱭ, ᱚᱱᱟ ᱫᱚᱧ ᱟᱯᱞᱳᱰ ᱟᱠᱟᱫᱟ᱾ ᱟᱫᱚᱧ ᱢᱮᱱᱫᱟ ᱵᱟᱝ, ᱟᱢ ᱥᱟᱞᱟᱜ ᱠᱟᱹᱴᱤᱡ ᱤᱧ ᱨᱚᱯᱚᱲ ᱞᱮᱱ ᱜᱮ, ᱵᱟᱠᱷᱟᱱ ᱦᱟᱸᱜ ᱟᱢᱟᱜ ᱜᱮ ᱡᱩᱫᱤ ᱟᱢ ᱜᱮ ᱥᱟᱛᱟᱜ ᱵᱟᱹᱧ ᱨᱚᱯᱚᱲᱟ, ᱟᱫᱚ ᱠᱚ ᱢᱮᱱᱟ ᱚᱠᱟ ᱞᱮᱠᱟᱱ ᱢᱤᱰᱤᱭᱟ ᱜᱮ ᱩᱱᱤ ᱟᱥᱚᱞ ᱦᱚᱲ ᱥᱟᱛᱮ ᱜᱮ ᱵᱟᱭ ᱜᱟᱞᱢᱟᱨᱟᱣ ᱟᱠᱟᱱᱟ ᱟᱨᱮ ᱯᱨᱚᱪᱟᱨ ᱮᱫᱟ᱾ ᱵᱟᱝ, ᱵᱟᱝ᱾ ᱫᱮᱠᱷᱚ, ᱤᱧᱟᱹᱜ ᱫᱚ ᱚᱠᱛᱚ ᱛᱟᱦᱮᱱ ᱠᱷᱟᱱ, ᱵᱩᱡᱷᱟᱹᱣ, ᱦᱚᱭᱛᱳ ᱜᱟᱹᱰᱤᱧ ᱪᱟᱞᱟᱣ ᱮᱫᱟ, ᱮᱢᱚᱱ ᱥᱚᱢᱚᱭ ᱯᱷᱳᱱ ᱠᱟᱣᱫᱤᱧᱟ᱾ ᱟᱫᱚ ᱩᱱ ᱫᱚ ᱤᱧ ᱟᱢᱟᱜ ᱯᱷᱳᱱ ᱨᱤᱥᱤᱵᱷ ᱛᱟᱢᱟ ᱜᱟᱹᱰᱤ ᱪᱟᱞᱟᱣ ᱪᱟᱞᱟᱣ ᱛᱮᱫᱚ? ᱵᱟᱭ, ᱩᱪᱤᱛ ᱵᱟᱝ ᱠᱟᱱᱟ ᱨᱤᱥᱤᱵᱷ ᱫᱚ, ᱦᱳᱭ᱾ ᱦᱮᱸ ᱥᱮ? ᱛᱚ ᱡᱚᱠᱷᱚᱱ ᱤᱧ ᱯᱷᱟᱸᱠᱟᱧ ᱛᱟᱦᱮᱱᱟ, ᱫᱩᱲᱩᱵ ᱤᱧ ᱛᱟᱦᱮᱱᱟ, ᱩᱱ ᱥᱚᱢᱚᱭ ᱟᱢ ᱫᱚ ᱦᱟᱡᱟᱨ ᱴᱤ ᱯᱷᱳᱱ ᱢᱮ, ᱦᱟᱡᱟᱨ ᱴᱤ ᱠᱩᱠᱞᱤᱧ ᱢᱮ, ᱡᱚᱛᱚ ᱠᱩᱠᱞᱤ ᱛᱮᱞᱟ ᱜᱤᱧ ᱮᱢᱟᱢᱟ᱾ ᱟᱪᱪᱷᱟ᱾ ᱴᱷᱤᱠ ᱜᱮᱭᱟ? ᱦᱳᱭ, ᱦᱳᱭ᱾ ᱢᱟ ᱛᱚᱵᱮ ᱤᱱᱠᱟᱹᱧ ᱫᱚᱦᱚᱭᱮᱫᱟ, ᱫᱟᱠᱟ ᱡᱚᱢᱤᱧ ᱪᱷᱩᱴᱟᱹᱣ ᱠᱟᱱᱟ᱾ ᱴᱷᱤᱠ ᱜᱮᱭᱟ, ᱱᱩᱭ ᱦᱤᱢᱟᱝᱥᱩ ᱡᱟᱦᱟᱸᱭ ᱯᱮ ᱥᱟᱵ ᱞᱮᱫᱮᱭᱟ, ᱱᱩᱭ ᱦᱚᱸ ᱠᱟᱹᱴᱤᱡ ᱠᱷᱚᱵᱚᱨᱤᱧ ᱦᱟᱛᱟᱣ ᱛᱟᱭᱟ, ᱪᱮᱫ ᱮ ᱞᱟᱹᱭ ᱦᱚᱪᱚᱭᱮᱫᱟ, ᱛᱚᱵᱮ ᱛᱚ ᱫᱤᱥᱚᱢ ᱦᱚᱲ ᱴᱷᱮᱱ ᱥᱚᱜ ᱥᱮᱴᱮᱡᱚᱜᱼᱟ᱾ ᱴᱷᱤᱠ ᱜᱮᱭᱟ, ᱛᱟᱦᱚᱞᱮ ᱥᱟᱨᱦᱟᱣ ᱜᱮ ᱤᱧ ᱯᱟᱥᱴᱟ ᱥᱮᱱ ᱠᱷᱚᱱ ᱫᱚ, ᱛᱟᱭᱚᱢ ᱫᱟᱨᱟᱢ ᱞᱟᱝ ᱨᱚᱯᱚᱲᱟ᱾ ᱴᱷᱤᱠ᱾ ᱦᱚᱸ, ᱢᱟ ᱡᱚᱦᱟᱨ᱾